ᱪᱤᱠᱤ ᱛᱮᱦᱮᱧ ᱟᱵᱚ ᱯᱨᱚᱛᱛᱮᱠᱴᱤ ᱢᱟᱹᱱᱢᱤ ᱵᱚᱱ ᱪᱮᱫᱚᱜᱼᱟ, ᱛᱟᱦᱚᱞᱮ ᱛᱮᱦᱮᱧ ᱟᱵᱚ ᱫᱚ ᱵᱟᱵᱚᱱ ᱛᱟᱭᱚᱢᱚᱜᱼᱟ, ᱟᱵᱚ ᱵᱚᱱ ᱞᱟᱦᱟᱜᱼᱟ᱾ ᱮᱵᱟᱨ ᱡᱟᱦᱟᱸᱭ ᱟᱠᱚᱣᱟᱜ ᱰᱟᱦᱟᱨ ᱵᱚᱱᱫᱚᱜ ᱠᱟᱱ ᱞᱮᱠᱟ ᱠᱚ ᱵᱩᱡᱷᱟᱹᱣ ᱮᱫᱟ, ᱟᱠᱚᱣᱟᱜ ᱨᱩᱡᱤ ᱫᱟᱠᱟ ᱵᱚᱱᱫᱚᱜ ᱠᱟᱱ ᱞᱮᱠᱟ ᱠᱚ ᱵᱩᱡᱷᱟᱹᱣ ᱮᱫᱟ, ᱱᱩᱱᱫᱤᱱ ᱡᱮ ᱢᱟᱹᱱᱢᱤ ᱮᱲᱮ ᱠᱟᱛᱮ ᱠᱚ ᱡᱚᱢᱮᱫ ᱛᱟᱦᱮᱱᱟ ᱡᱟᱦᱟᱸᱭ, ᱚᱱᱟ ᱫᱚ ᱚᱠᱚᱭ ᱠᱟᱱᱟ ᱠᱚ, ᱚᱱᱟ ᱫᱚ ᱡᱷᱚᱛᱚ ᱦᱚᱲ ᱜᱮᱵᱚᱱ ᱵᱟᱲᱟᱭᱟ᱾ ᱛᱟᱦᱞᱮ ᱩᱱᱠᱩ ᱦᱚᱲ ᱡᱩᱫᱤ ᱛᱮᱦᱮᱧ ᱢᱟᱱᱮ ᱚᱞᱪᱤᱠᱤ ᱥᱮᱬᱟ ᱛᱮᱵᱚᱱ ᱵᱚᱲᱦᱮᱜᱼᱟ, ᱛᱚᱠᱷᱚᱱ ᱠᱷᱟᱱ ᱜᱮ ᱪᱚ ᱩᱱ ᱫᱚ ᱥᱩᱵᱩᱫᱷᱤ ᱦᱮᱡ ᱟᱠᱚᱣᱟ ᱥᱮ᱾ ᱛᱚ ᱥᱩᱵᱩᱫᱷᱤ ᱡᱩᱫᱤ ᱦᱮᱡ ᱟᱠᱚᱣᱟ, ᱛᱟᱦᱞᱮ ᱢᱟᱹᱱᱢᱤ ᱵᱟᱠᱚ ᱮᱲᱮ ᱫᱟᱲᱮᱭᱟᱠᱚᱣᱟ᱾ ᱫᱮᱵᱽᱱᱟᱜᱚᱨᱤ ᱞᱤᱯᱤ ᱛᱮ ᱯᱟᱲᱦᱟᱣ ᱦᱩᱭᱩᱜ, ᱯᱟᱲᱦᱟᱣ ᱦᱩᱭᱩᱜ᱾ ᱯᱟᱲᱦᱟᱣ ᱦᱩᱭᱩᱜ, ᱯᱟᱲᱦᱟᱣ ᱦᱩᱭᱩᱜ᱾ संताली जो ऑलचिकी लागू होने जा रहा है, मुझे ये बिल्कुल भी नहीं पसंद है, क्योंकि देखिए, अगर हमको उसका बोली ही नहीं पसंद है तो फिर हम लोग ये ऑलचिकी कैसे एक्सेप्ट करेंगे? अगर वो लोग का जो मतलब लिपि बना हुआ है, वो बोली के आधार पे बना हुआ है, तो हम लोग तो बोली ही नहीं पसंद कर रहे हैं, तो फिर उसका लिपि कैसे एक्सेप्ट कर सकते हैं? तो हमको वो बोली ही नहीं पसंद है, तो लिपि हम लोग कतई एक्सेप्ट नहीं करेंगे। तो जैसे अब वो लोग का एग्जाम्पल के तौर पर हम बोलेंगे, जैसे हम लोग मम्मी को गोगो बोलते हैं, लेकिन वो लोग मम्मी को आयो बोलती है, और हम लोग अगर मम्मी को आयो बोलेंगे तो वो एक जैसे डांटने वाला हो गया। तो इसीलिए हम लोग वो भी नहीं पसंद कर रहे हैं। और जैसे त्रुटि तो इसमें बहुत सारा है, तो वो हम लोग अंदर में बताएंगे, लेकिन ये त्रुटि हमको बिल्कुल भी पसंद नहीं है। तो हमको देवनागरी लिपि ही पसंद है, क्योंकि हम लोग बचपन से देवनागरी और रोमन में ही पढ़ाई किए हुए हैं, इसीलिए मुझे ये ऑलचिकी लिपि नहीं पसंद है। और यहाँ पे अगर लागू होता है तो यहाँ पे हम लोग जितने भी स्टूडेंट हैं, मतलब बचपन अभी जो जो पढ़ाई कर रहा है संथाली में, वो लोग संथाली से लेकर जितना ऑल सब्जेक्ट है, वो सारा मतलब परेशानी में पड़ जाएगा। ᱚᱞᱪᱤᱠᱤ ᱵᱷᱟᱥᱟ ᱡᱚ ᱥᱟᱱᱛᱟᱲ ᱞᱤᱯᱤ, ᱚᱱᱟᱛᱮ ᱨᱚᱲ ᱠᱚ ᱵᱚᱱᱫ ᱢᱟ᱾ ᱫᱮᱵᱽᱱᱟᱜᱽᱨᱤ ᱠᱤ ᱨᱳᱢᱟᱱ ᱵᱷᱟᱥᱟ ᱛᱮᱜᱮ ᱟᱠᱚᱣᱟᱜ ᱡᱷᱚᱛᱚ ᱞᱮᱠᱟᱱᱟᱜ ᱠᱟᱛᱷᱟ ᱵᱟᱨᱛᱟ ᱠᱚ ᱫᱚᱦᱚᱭ ᱢᱟ᱾ ᱥᱟᱱᱛᱟᱲ ᱞᱮᱝᱜᱩᱭᱮᱡᱽ ᱫᱚ ᱴᱳᱴᱟᱞᱤ ᱟᱞᱚ ᱠᱚ ᱤᱭᱩᱡᱽ ᱢᱟ᱾ ᱡᱚᱦᱟᱨ SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱱᱮ ᱜᱷᱟᱹᱲᱤᱡ ᱡᱟᱦᱟᱸ ᱞᱮᱠᱟ ᱵᱚᱱ ᱧᱮᱞ ᱮᱫᱟ ᱥᱳᱥᱟᱞ ᱢᱤᱰᱤᱭᱟ ᱨᱮ ᱢᱤᱫ ᱠᱷᱚᱱ ᱢᱤᱫ ᱦᱤᱡᱩᱜ ᱠᱟᱱᱟ, ᱡᱟᱦᱟᱸ ᱫᱚ ᱚᱞᱪᱤᱠᱤ ᱵᱤᱨᱳᱫᱷ ᱛᱮ ᱵᱷᱤᱰᱤᱭᱳ ᱠᱚ ᱛᱮᱭᱟᱨ ᱮᱫᱟ, ᱠᱤᱪᱷᱩ ᱜᱟᱱ ᱫᱚ ᱩᱠᱩ ᱩᱠᱩ ᱛᱮᱠᱚ ᱛᱮᱭᱟᱨ ᱮᱫᱟ, ᱢᱮᱱᱠᱷᱟᱱ ᱱᱤᱛᱚᱜ ᱧᱮᱞᱚᱜ ᱠᱟᱱᱟ ᱡᱟᱦᱟᱸ ᱫᱚ ᱯᱟᱹᱴᱷᱩᱣᱟᱹ ᱠᱚ ᱚᱞᱪᱤᱠᱤ ᱵᱤᱨᱳᱫᱷ ᱠᱟᱛᱮ ᱤᱱᱴᱟᱨᱵᱷᱤᱭᱩ ᱠᱚ ᱮᱢ ᱮᱫᱟ, ᱱᱤᱭᱩᱡᱽ ᱠᱚᱛᱮ ᱧᱮᱞᱚᱜ ᱠᱟᱱᱟ, ᱡᱟᱦᱟᱸ ᱨᱮᱫᱚ ᱠᱚ ᱢᱮᱱ ᱮᱫᱟ ᱡᱮ ᱚᱞᱪᱤᱠᱤ ᱫᱚ ᱚᱵᱳᱭᱜᱟᱱᱤᱠ ᱜᱮᱭᱟ, ᱚᱞᱪᱤᱠᱤ ᱵᱷᱟᱥᱟ ᱠᱚ ᱵᱤᱨᱳᱫᱷ ᱮᱫᱟ᱾ ᱟᱠᱚ ᱫᱚᱠᱚ ᱢᱮᱱ ᱜᱮᱭᱟ ᱜᱚᱜᱚ, ᱟᱨ ᱟᱭᱢᱟ ᱦᱚᱲ ᱫᱚᱠᱚ ᱢᱮᱱ ᱜᱮᱭᱟ ᱟᱭᱳ᱾ ᱮᱱᱠᱷᱟᱱ ᱱᱚᱜᱼᱚ ᱱᱚᱣᱟ ᱠᱚ ᱰᱤᱯᱷᱟᱨᱮᱱᱴ, ᱟᱹᱵᱤᱱ ᱟᱹᱵᱤᱱ ᱨᱮᱱᱟᱜ ᱥᱮ ᱟᱹᱵᱤᱱ ᱟᱹᱞᱤᱧ ᱨᱮᱱᱟᱜ ᱱᱚᱝᱠᱟᱱᱟᱜ ᱢᱤᱫᱴᱟᱝ ᱰᱤᱯᱷᱟᱨᱮᱱᱴ ᱠᱚ ᱞᱟᱹᱭ ᱫᱟᱠᱚ᱾ ᱪᱮᱫ ᱥᱟᱹᱨᱤᱜᱮ ᱱᱚᱣᱟ ᱠᱚ ᱠᱤ ᱚᱞᱪᱤᱠᱤ ᱨᱮᱱᱟᱜ ᱢᱤᱫᱴᱟᱝ ᱵᱤᱨᱳᱫᱷ ᱨᱮᱱᱟᱜ ᱥᱟᱹᱦᱤ ᱡᱩᱠᱛᱤ ᱦᱩᱭ ᱫᱟᱲᱮᱭᱟᱜᱼᱟ, ᱥᱟᱹᱨᱤᱭᱟᱜ ᱢᱤᱫᱴᱟᱝ ᱡᱩᱠᱛᱤ ᱦᱩᱭ ᱫᱟᱲᱮᱭᱟᱜᱼᱟ? ᱮᱠᱟᱞ ᱜᱮ ᱵᱟᱝᱟ᱾ ᱮᱱᱛᱮ ᱠᱷᱟᱱ ᱪᱮᱫᱟᱜ ᱱᱚᱝᱠᱟᱱᱟᱜ ᱵᱤᱨᱳᱫᱷ ᱧᱮᱞᱚᱜ ᱠᱟᱱᱟ? ᱛᱮᱦᱮᱧ ᱟᱵᱚ ᱥᱟᱶᱛᱮ ᱞᱟᱭᱤᱵᱷ ᱟᱠᱷᱲᱟ ᱨᱮ ᱡᱚᱯᱲᱟᱣ ᱨᱮ ᱢᱮᱱᱟᱜ ᱠᱟᱫᱮᱭᱟ ᱢᱟᱨᱥᱟᱞ ᱜᱚᱢᱠᱮ᱾ ᱱᱩᱭ ᱦᱚᱸ ᱟᱭᱢᱟ ᱜᱟᱱ ᱯᱷᱤᱞᱰ ᱨᱮ ᱠᱟᱹᱢᱤ ᱟᱠᱟᱫᱟᱭ, ᱢᱤᱫ ᱥᱟᱶᱛᱟ ᱥᱩᱥᱟᱹᱨᱤᱭᱟᱹ ᱦᱚᱸ ᱠᱟᱱᱟᱭ, ᱚᱱᱟ ᱥᱟᱶᱛᱮ ᱜᱨᱟᱣᱩᱱᱰ ᱨᱮᱦᱚᱸ ᱠᱟᱹᱢᱤ ᱠᱟᱱᱟᱭ᱾ ᱛᱮᱦᱮᱧ ᱵᱚᱱ ᱠᱟᱛᱷᱟᱜᱼᱟ ᱱᱚᱣᱟ ᱠᱚ ᱤᱫᱤ ᱠᱟᱛᱮ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ ᱮᱛᱚᱦᱚᱵ ᱨᱮ᱾ ᱡᱚᱦᱟᱨ ᱜᱮ᱾ ᱟᱹᱰᱤ ᱟᱹᱰᱤ ᱥᱟᱨᱦᱟᱣ᱾ ᱡᱟᱦᱟᱸ ᱛᱮᱦᱮᱧ SNB live ᱵᱚᱱ ᱧᱮᱞ ᱮᱫᱟ, ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱟᱨ ᱫᱮᱵᱟᱥᱤᱥ ᱜᱚᱢᱠᱮ ᱟᱹᱰᱤ ᱫᱤᱱ ᱠᱷᱚᱱ ᱜᱮ ᱪᱷᱩᱴᱟᱹᱣ ᱟᱠᱟᱱᱟᱭ ᱱᱚᱣᱟ ᱱᱤᱭᱩᱡᱽ ᱮ ᱠᱟᱵᱷᱟᱨ ᱮᱫᱟᱭ᱾ ᱤᱧ ᱟᱹᱰᱤ ᱜᱟᱱ ᱜᱮ ᱩᱱᱤᱭᱟᱜ ᱯᱨᱳᱜᱨᱟᱢ ᱤᱧ ᱧᱮᱞ ᱟᱠᱟᱫᱼᱟ, ᱟᱹᱰᱤ ᱫᱟᱢᱟᱱ ᱫᱟᱢᱟᱱ ᱜᱷᱚᱴᱚᱱᱟ ᱠᱚ ᱟᱡ ᱮ ᱥᱟᱵ ᱨᱟᱠᱟᱵ ᱟᱠᱟᱫᱼᱟᱭ᱾ ᱢᱟᱱᱮ ᱡᱟᱦᱟᱸ ᱜᱷᱚᱴᱚᱱᱟ ᱠᱚ ᱛᱮᱦᱮᱧ ᱢᱟᱱᱮ ᱟᱹᱰᱤ ᱦᱚᱲ ᱜᱮᱠᱚ ᱵᱚᱛᱚᱨᱚᱜ ᱠᱟᱱᱟ ᱱᱩᱱᱟᱹᱜ ᱠᱚᱱᱴᱨᱳᱵᱷᱟᱨᱥᱤ ᱤᱫᱤ ᱠᱟᱛᱮ ᱡᱮ ᱛᱮᱦᱮᱧ ᱚᱱᱟᱨᱮ ᱟᱵᱚ ᱵᱚᱱ ᱨᱚᱯᱚᱲᱟ᱾ ᱛᱚ ᱱᱚᱣᱟ ᱠᱚ ᱤᱫᱤ ᱠᱟᱛᱮ ᱦᱚᱸ ᱠᱤᱱᱛᱩ ᱫᱮᱵᱟᱥᱤᱥ ᱜᱚᱢᱠᱮ ᱠᱟᱹᱢᱤ ᱠᱟᱱᱟᱭ᱾ ᱟᱨ ᱱᱤᱭᱩᱡᱽ ᱜᱮ ᱦᱩᱭᱩᱜ ᱠᱟᱱᱟ ᱟᱹᱰᱤ ᱢᱟᱨᱟᱝ ᱢᱤᱫᱴᱟᱝ ᱯᱤᱞᱟᱨ ᱠᱟᱱᱟ, ᱟᱹᱰᱤ ᱢᱟᱨᱟᱝ ᱥᱛᱚᱢᱵᱷᱚ ᱠᱟᱱᱟ, ᱡᱮ ᱛᱮᱦᱮᱧ ᱟᱵᱚ ᱥᱟᱱᱟᱢ ᱴᱚᱴᱷᱟ ᱨᱮᱱ ᱡᱚᱛᱚ ᱜᱩᱞᱳ ᱟᱹᱫᱤᱵᱟᱹᱥᱤ ᱢᱮᱱᱟᱜ ᱵᱚᱱᱟ, ᱡᱚᱛᱚ ᱪᱮᱸᱜᱷᱟᱣ ᱨᱮᱱᱟᱜ ᱮᱵᱚᱝ ᱥᱚᱪᱮᱛᱚᱱ ᱨᱮᱱᱟᱜ ᱢᱤᱫᱴᱟᱝ ᱵᱷᱟᱜᱮ ᱯᱞᱟᱴᱯᱷᱚᱨᱢ ᱠᱟᱱᱟ SNB news ᱵᱟ SNB live ᱟᱵᱚ ᱵᱚᱱ ᱧᱮᱞ ᱧᱟᱢ ᱫᱟᱲᱮᱭᱟᱜ ᱠᱟᱱᱟ᱾ ᱟᱹᱰᱤ ᱟᱹᱰᱤ ᱥᱟᱨᱦᱟᱣ᱾ ᱮᱠᱮᱵᱟᱨᱮ ᱢᱟᱨᱥᱟᱞ ᱜᱚᱢᱠᱮ, ᱱᱮ ᱜᱷᱟᱹᱲᱤᱡ ᱡᱟᱦᱟᱸ ᱵᱚᱱ ᱧᱮᱞ ᱮᱫᱟ ᱦᱟᱸᱜ ᱡᱮ ᱚᱞᱪᱤᱠᱤ ᱤᱫᱤ ᱠᱟᱛᱮ ᱢᱤᱫᱴᱟᱝ ᱰᱤᱵᱮᱴ ᱨᱮᱱᱟᱜ ᱠᱚ ᱥᱤᱨᱡᱟᱹᱣ ᱮᱫᱟ ᱠᱚ, ᱮᱠᱪᱩᱭᱟᱞ ᱨᱮ ᱰᱤᱵᱮᱴ ᱨᱮᱱᱟᱜ ᱡᱟᱦᱟᱱᱟᱜ ᱵᱟᱹᱪᱩᱜ ᱟᱱᱟ, ᱟᱠᱚᱣᱟᱜ ᱡᱩᱠᱛᱤ ᱢᱟ ᱚᱱᱠᱟ ᱞᱮᱠᱟᱱᱟᱜ ᱡᱩᱠᱛᱤ ᱵᱟᱠᱚ ᱮᱢ ᱫᱟᱲᱮᱭᱟᱜ ᱠᱟᱱᱟ᱾ ᱚᱠᱟᱨᱮ ᱠᱚ ᱞᱟᱹᱭᱟ ᱫᱟᱜ ᱵᱟᱝ ᱚᱞᱚᱜ ᱠᱟᱱᱟ, ᱚᱠᱟᱨᱮ ᱠᱚ ᱞᱟᱹᱭᱫᱟ ᱟᱞᱮ ᱫᱚ ᱜᱚᱜᱚ ᱞᱮ ᱢᱮᱱᱟ, ᱟᱯᱮ ᱫᱚ ᱟᱭᱳ ᱯᱮ ᱢᱮᱱ ᱮᱫᱟ᱾ ᱮᱱᱠᱷᱟᱱ ᱱᱚᱜᱼᱚᱭ ᱡᱟᱦᱟᱸ ᱚᱞᱪᱤᱠᱤ ᱤᱫᱤ ᱠᱟᱛᱮ ᱢᱤᱫᱴᱟᱝ ᱨᱟᱯᱟᱪᱟᱜ ᱠᱚ ᱥᱤᱨᱡᱟᱹᱣ ᱮᱫᱟ ᱥᱮ ᱚᱞᱪᱤᱠᱤ ᱨᱮᱱᱟᱜ ᱢᱤᱫᱴᱟᱝ ᱵᱤᱨᱳᱫᱷ ᱠᱚ ᱥᱟᱢᱟᱝ ᱮᱫᱟ, ᱪᱮᱫ ᱮᱢ ᱞᱟᱹᱭᱟ ᱱᱚᱣᱟ ᱚᱞᱪᱤᱠᱤ ᱵᱤᱨᱳᱫᱷᱤ ᱠᱚ ᱤᱫᱤ ᱠᱟᱛᱮ? ᱮᱠᱪᱩᱭᱮᱞᱤ ᱚᱞᱪᱤᱠᱤ ᱵᱤᱨᱳᱫᱷᱤ ᱡᱟᱦᱟᱸᱭ ᱠᱚ ᱠᱚᱨᱟᱣᱮᱫᱼᱟ, ᱯᱨᱚᱛᱷᱚᱢ ᱨᱤᱧ ᱞᱟᱹᱭᱟ ᱩᱱᱠᱩᱣᱟᱜ ᱫᱚ ᱥᱤᱠᱷᱱᱟᱹᱛ ᱨᱮᱱᱟᱜ ᱚᱵᱷᱟᱵᱽ ᱢᱮᱱᱟᱜ ᱛᱟᱠᱚᱣᱟ᱾ ᱯᱨᱚᱛᱷᱚᱢᱚᱛᱚ ᱢᱟᱱᱮ ᱥᱤᱠᱷᱱᱟᱹᱛ ᱡᱩᱫᱤ ᱵᱟᱝ ᱛᱟᱦᱮᱱᱟ, ᱩᱱᱤ ᱴᱷᱮᱱ ᱵᱤᱨᱳᱫᱷ ᱜᱮ ᱥᱟᱵᱷᱟᱵᱤᱠ ᱠᱟᱱᱟ᱾ ᱢᱟᱱᱮ ᱚᱥᱟᱵᱷᱟᱵᱤᱠ ᱫᱚ ᱵᱟᱝ ᱠᱟᱱᱟ ᱡᱮ ᱛᱮᱦᱮᱧ ᱩᱱᱤ ᱵᱤᱨᱳᱫᱷᱮᱜᱼᱟᱭ ᱵᱚᱞᱮ ᱛᱮᱦᱮᱧ ᱩᱱᱤ ᱵᱟᱹᱲᱤᱡᱮᱜᱼᱟᱭ, ᱟᱭᱟᱜ ᱢᱚᱱᱮ ᱛᱮᱫᱚ ᱟᱡ ᱫᱚ ᱵᱳᱜᱮᱭᱟᱜ ᱜᱮ ᱠᱟᱹᱢᱤ ᱠᱟᱱᱟ᱾ ᱪᱮᱫᱟᱜ ᱥᱮ ᱛᱮᱦᱮᱧ ᱡᱟᱦᱟᱸᱭ ᱚᱞᱪᱤᱠᱤ ᱵᱤᱨᱳᱫᱷᱮᱜᱼᱟᱭ, ᱛᱚ ᱩᱱᱤᱭᱟᱜ ᱠᱤᱪᱷᱩ ᱵᱟᱝ ᱠᱤᱪᱷᱩ ᱠᱟᱨᱚᱱ ᱢᱮᱱᱟᱜᱼᱟ ᱵᱤᱨᱳᱫᱷ ᱪᱮᱛᱟᱱ ᱨᱮ᱾ ᱛᱚ ᱚᱱᱟ ᱠᱟᱨᱚᱱ ᱫᱚ ᱢᱤᱫᱴᱟᱝ ᱡᱟᱦᱟᱸ ᱞᱟᱹᱞᱟᱹᱭ ᱠᱟᱱᱟᱭ ᱡᱮ ᱛᱮᱦᱮᱧ ᱯᱩᱥᱴᱟᱹᱣ ᱥᱟᱺᱦᱤᱡ ᱵᱟᱝ ᱚᱞᱚᱜᱚᱜ ᱠᱟᱱᱟ ᱠᱤ ᱵᱟᱝ ᱨᱚᱲᱚᱜᱚᱜ ᱠᱟᱱᱟ, ᱛᱚ ᱱᱚᱝᱠᱟ ᱫᱚ ᱵᱷᱩᱞ ᱠᱟᱛᱷᱟ ᱠᱟᱱᱟ ᱱᱚᱣᱟ ᱫᱚ᱾ ᱪᱮᱫᱟᱜ ᱚᱞᱪᱤᱠᱤ ᱛᱮᱦᱮᱧ ᱟᱵᱚ ᱳᱭᱮᱥᱴ ᱵᱮᱝᱜᱚᱞ ᱜᱚᱨᱢᱮᱱᱴ ᱛᱮᱦᱮᱧ ᱯᱩᱨᱟᱹᱯᱩᱨᱤ ᱚᱞᱪᱤᱠᱤ ᱢᱟᱫᱽᱫᱷᱚᱢ ᱛᱮ, ᱢᱟᱱᱮ ᱚᱞᱪᱤᱠᱤ ᱤᱭᱟᱹᱛᱮ, ᱚᱞᱪᱤᱠᱤ ᱞᱤᱯᱤ ᱛᱮ ᱟᱵᱚ ᱚᱞᱚᱜ ᱯᱟᱲᱦᱟᱣ ᱵᱮᱵᱚᱥᱛᱷᱟᱭ ᱪᱟᱹᱞᱩ ᱟᱠᱟᱫᱟᱭ, ᱴᱷᱤᱠ ᱟᱪᱷᱮ? ᱛᱮᱦᱮᱧ ᱡᱟᱦᱟᱸ ᱡᱷᱟᱲᱠᱷᱚᱸᱰ ᱫᱤᱥᱚᱢ ᱢᱮᱱᱟᱜᱼᱟ, ᱚᱱᱟ ᱡᱷᱟᱲᱠᱷᱚᱸᱰ ᱫᱤᱥᱚᱢ ᱨᱮᱜᱮ ᱚᱞᱪᱤᱠᱤ ᱠᱚ ᱵᱤᱨᱳᱫᱷᱮᱜᱼᱟ᱾ ᱵᱟᱹᱠᱤ ᱵᱟᱫ ᱚᱠᱟ ᱨᱮᱦᱚᱸ ᱠᱤᱱᱛᱩ ᱚᱞᱪᱤᱠᱤ ᱵᱤᱨᱳᱫᱷᱤᱛᱟ ᱫᱚ ᱵᱟᱹᱱᱩᱜ ᱟᱠᱟᱫᱼᱟ᱾ ᱠᱮᱱᱚ ᱱᱚᱜᱼᱚᱭ ᱟᱵᱚ ᱳᱭᱮᱥᱴ ᱵᱮᱝᱜᱚᱞ ᱵᱳᱨᱰ ᱯᱩᱨᱟᱹᱯᱩᱨᱤ ᱜᱮ ᱚᱞᱪᱤᱠᱤ ᱛᱮ ᱚᱞᱚᱜ ᱯᱟᱲᱦᱟᱣ ᱠᱚᱨᱟᱣ ᱫᱟᱭ᱾ ᱤᱵᱷᱮᱱ ᱠᱤ ᱚᱞᱪᱤᱠᱤ ᱨᱮᱱᱟᱜ ᱢᱟᱫᱽᱫᱷᱚᱢᱤᱠ, ᱩᱪᱪᱚ ᱢᱟᱫᱽᱫᱷᱚᱢᱤᱠ ᱥᱠᱩᱞ ᱦᱚᱸ ᱪᱟᱹᱞᱩ, ᱢᱟᱱᱮ ᱟᱹᱰᱤ ᱜᱟᱱ ᱜᱮ ᱵᱮᱪ ᱠᱚ ᱯᱟᱥ ᱠᱮᱫᱟ, ᱯᱞᱟᱥ ᱠᱚᱞᱮᱡᱽ ᱤᱭᱩᱱᱤᱵᱷᱟᱨᱥᱤᱴᱤ ᱨᱮ ᱛᱮᱦᱮᱧ ᱚᱞᱪᱤᱠᱤ ᱯᱩᱨᱟᱹᱯᱩᱨᱤ ᱨᱚᱢᱨᱚᱢᱟ ᱪᱟᱞᱟᱜ ᱠᱟᱱᱟ᱾ ᱛᱚ ᱵᱤᱨᱳᱫᱷᱤᱛᱟ ᱱᱚᱰᱮ ᱫᱚ ᱪᱮᱫ ᱢᱮᱱᱟᱜᱼᱟ? ᱱᱚᱣᱟ ᱜᱮᱛᱚ ᱩᱱᱠᱩ ᱫᱚ ᱵᱟᱠᱚ ᱵᱩᱡᱽ ᱫᱟᱲᱮᱭᱟᱜ ᱠᱟᱱᱟ ᱡᱮ ᱟᱠᱚ ᱠᱚ ᱵᱤᱨᱳᱫᱷᱮᱜᱼᱟ, ᱪᱮᱫ ᱠᱚ ᱵᱤᱨᱳᱫᱷᱮᱜᱼᱟ᱾ ᱟᱠᱚ ᱱᱤᱡᱮ ᱜᱮ ᱵᱟᱠᱚ ᱵᱟᱲᱟᱭᱟ ᱡᱮ ᱟᱠᱚ ᱪᱮᱫ ᱠᱚ ᱵᱤᱨᱳᱫᱷᱮᱜᱼᱟ᱾ ᱢᱟᱱᱮ ᱟᱠᱚ ᱱᱤᱡᱮ ᱜᱮ ᱵᱟᱠᱚ ᱵᱟᱲᱟᱭᱟ ᱡᱮ ᱚᱞᱪᱤᱠᱤ ᱫᱚ ᱪᱮᱫ ᱠᱟᱱᱟ᱾ ᱡᱩᱫᱤ ᱠᱚ ᱵᱟᱲᱟᱭ ᱠᱮᱭᱟ, ᱛᱟᱦᱚᱞᱮ ᱚᱞᱪᱤᱠᱤ ᱵᱟᱠᱚ ᱵᱤᱨᱳᱫᱷ ᱠᱮᱭᱟ᱾ ᱩᱱᱠᱩ ᱚᱞᱪᱤᱠᱤ ᱨᱮᱱᱟᱜ ᱢᱟᱱᱮ ᱥᱤᱠᱷᱱᱟᱹᱛ ᱵᱟᱹᱱᱩᱜ ᱛᱟᱠᱚᱣᱟ᱾ ᱚᱞᱪᱤᱠᱤ ᱢᱟᱱᱮ ᱠᱚᱨᱟᱣ ᱞᱮᱠᱷᱟᱱ ᱞᱟᱭᱤᱯᱷ ᱨᱮ ᱛᱤᱱᱟᱹᱜ ᱫᱟᱢᱟᱱ ᱦᱚᱲ ᱵᱮᱱᱟᱣ ᱜᱟᱱᱚᱜᱼᱟ, ᱪᱮᱫ ᱞᱮᱠᱟ ᱵᱷᱟᱵᱛᱮ ᱛᱮᱦᱮᱧ ᱟᱵᱚ ᱱᱚᱣᱟ ᱚᱞᱪᱤᱠᱤ ᱯᱟᱲᱦᱟᱣ ᱛᱟᱞᱟᱛᱮ ᱱᱤᱡᱮᱨᱟᱜ ᱠᱮᱨᱤᱭᱟᱨ ᱵᱚᱱ ᱵᱮᱱᱟᱣ ᱫᱟᱲᱮᱭᱟᱜᱼᱟ ᱮᱵᱚᱝ ᱥᱚᱢᱟᱡᱽ, ᱥᱟᱶᱛᱟ ᱛᱟᱵᱚ, ᱫᱷᱚᱨᱚᱢ ᱛᱟᱵᱚ ᱵᱚᱱ ᱵᱟᱧᱪᱟᱣ ᱫᱟᱲᱮᱭᱟᱜᱼᱟ, ᱜᱩᱨᱩ ᱜᱚᱢᱠᱮ ᱞᱟᱹᱭ ᱠᱟᱫᱟᱭ᱾ ᱛᱚ ᱚᱱᱟ ᱡᱤᱱᱤᱥᱴᱟ ᱵᱟᱠᱚ ᱵᱟᱲᱟᱭ ᱠᱷᱟᱹᱛᱤᱨ ᱠᱚ ᱵᱤᱨᱳᱫᱷᱮᱜᱼᱟ᱾ ᱚᱱᱟ ᱡᱩᱫᱤ ᱠᱚ ᱵᱟᱲᱟᱭᱟ ᱡᱮ ᱚᱞᱪᱤᱠᱤ ᱨᱮᱱᱟᱜ ᱠᱷᱚᱢᱚᱛᱟ ᱪᱮᱫ ᱢᱮᱱᱟᱜᱼᱟ, ᱟᱵᱚ ᱚᱞᱪᱤᱠᱤ ᱵᱟᱲᱟᱭ ᱞᱮᱠᱷᱟᱱ ᱟᱵᱚ ᱛᱤᱱᱟᱹᱜ ᱡᱟᱭᱜᱟ ᱨᱮ ᱛᱮᱦᱮᱧ ᱟᱵᱚ ᱢᱟᱹᱱ ᱵᱚᱱ ᱧᱟᱢᱟ, ᱚᱱᱟ ᱡᱟᱭᱜᱟ ᱡᱩᱫᱤ ᱩᱱᱠᱩ ᱵᱚᱱ ᱵᱩᱡᱷᱟᱹᱣ ᱦᱚᱪᱚ ᱫᱟᱲᱮᱭᱟᱠᱚᱣᱟ, ᱛᱟᱦᱚᱞᱮ ᱩᱱᱠᱩ ᱚᱞᱪᱤᱠᱤ ᱫᱚ ᱵᱟᱠᱚ ᱵᱤᱨᱳᱫᱷᱟ᱾ ᱵᱷᱩᱞ ᱫᱟᱠᱚ ᱱᱚᱣᱟ᱾ ᱮᱠᱮᱵᱟᱨᱮ, ᱤᱧ ᱱᱚᱰᱮ ᱥᱩᱨᱮᱱᱫᱚᱨ ᱜᱚᱝᱠᱮ ᱴᱷᱮᱱᱤᱧ ᱪᱟᱞᱟᱜᱼᱟ, ᱡᱟᱦᱟᱸ ᱫᱚ ᱥᱩᱨᱮᱱᱫᱚᱨ ᱜᱚᱝᱠᱮ ᱡᱚᱯᱲᱟᱣ ᱠᱟᱱᱟᱭ᱾ ᱚᱱᱟ ᱞᱟᱦᱟᱨᱮ ᱢᱟᱨᱥᱟᱞ ᱜᱚᱝᱠᱮ ᱢᱤᱫᱴᱮᱱ ᱠᱩᱠᱞᱤ᱾ ᱦᱳᱭ, ᱡᱟᱦᱟᱸ ᱞᱮᱠᱟ ᱠᱚ ᱞᱟᱹᱞᱟᱹᱭ ᱠᱟᱱᱟ ᱡᱮ ᱚᱞᱪᱤᱠᱤ ᱡᱩᱫᱤ ᱞᱟᱹᱜᱩᱜᱼᱟ, ᱮᱱᱛᱮ ᱠᱷᱟᱱ 100 ᱥᱮᱨᱢᱟ ᱛᱟᱭᱚᱢ ᱨᱮᱵᱚᱱ ᱪᱟᱞᱟᱜᱼᱟ᱾ ᱪᱮᱫ ᱮᱢ ᱞᱟᱹᱭᱟ ᱱᱚᱣᱟ ᱠᱩᱠᱞᱤ ᱨᱮᱱᱟᱜ ᱛᱮᱞᱟ? ᱟᱨ ᱚᱞᱪᱤᱠᱤ ᱛᱚ ᱱᱩᱱᱫᱤᱱ ᱵᱟᱝ ᱞᱟᱹᱜᱩ ᱠᱟᱱᱟ, ᱚᱱᱟ ᱦᱚᱛᱮᱡ ᱛᱮ ᱟᱵᱚ ᱛᱚ ᱟᱨᱚ 200 300 ᱛᱟᱭᱱᱚᱢ ᱨᱮᱵᱚᱱ ᱛᱟᱦᱮᱸ ᱠᱟᱱᱟ᱾ ᱢᱮᱱᱠᱷᱟᱱ ᱛᱮᱦᱮᱧ ᱚᱞᱪᱤᱠᱤ ᱞᱟᱹᱜᱩ ᱠᱟᱛᱮ ᱛᱤᱱᱟᱹᱜ ᱥᱟᱞ ᱦᱩᱭ ᱠᱟᱱᱟ? 2003, ᱴᱷᱤᱠ ᱟᱪᱷᱮ? 2003 ᱥᱟᱞ ᱨᱮ 22ᱥᱮ ᱰᱤᱥᱮᱢᱵᱚᱨ ᱨᱮ ᱡᱚᱠᱷᱚᱱ ᱚᱞᱪᱤᱠᱤ ᱞᱟᱹᱜᱩᱭᱮᱱᱟ, ᱢᱟᱱᱮ ᱚᱱᱟ ᱫᱚ ᱚᱥᱴᱚᱢ ᱛᱚᱯᱚᱥᱤᱞᱤ ᱥᱟᱶᱛᱮ ᱥᱮᱞᱮᱫ ᱮᱱᱟ, ᱯᱞᱟᱥ ᱚᱞᱪᱤᱠᱤ ᱦᱚᱸ ᱚᱱᱟ ᱥᱟᱶᱛᱮ ᱥᱮᱞᱮᱫ ᱟᱠᱟᱱᱟ᱾ ᱛᱚ ᱚᱱᱟ ᱢᱚᱫᱽᱫᱷᱮ ᱛᱮᱜᱮ ᱛᱮᱦᱮᱧ ᱟᱵᱚᱨᱮᱱ WBCS officer ᱠᱚ ᱵᱮᱱᱟᱣ ᱟᱠᱟᱱᱟ, ᱴᱷᱤᱠ ᱟᱪᱷᱮ? ᱟᱵᱚᱨᱮᱱ ᱟᱨᱚ ᱜᱤᱫᱽᱨᱟᱹ ᱛᱮᱦᱮᱧ ᱢᱮᱰᱤᱠᱮᱞ ᱥᱟᱭᱮᱱᱥ ᱠᱚ ᱯᱟᱲᱦᱟᱜ ᱠᱟᱱᱟ ᱠᱚ᱾ ᱛᱚ ᱚᱞᱪᱤᱠᱤ ᱩᱱᱠᱩ ᱜᱮ ᱛᱚ ᱠᱚ ᱟᱱᱫᱳᱞᱚᱱ ᱟᱠᱟᱫ᱾ ᱛᱟᱦᱞᱮ ᱛᱮᱦᱮᱧ ᱚᱞᱪᱤᱠᱤ ᱠᱷᱟᱹᱛᱤᱨ ᱛᱮ ᱛᱮᱦᱮᱧ ᱚᱞᱪᱤᱠᱤ ᱥᱴᱨᱮᱱᱛᱷ ᱮᱢ ᱟᱠᱟᱫ ᱵᱚᱱᱟᱭ, ᱚᱱᱟ ᱦᱚᱛᱮᱡ ᱛᱮ ᱛᱮᱦᱮᱧ ᱵᱚᱱ ᱞᱟᱦᱟ ᱫᱟᱲᱮ ᱠᱟᱣᱫᱟ᱾ ᱛᱚ ᱚᱞᱪᱤᱠᱤ ᱛᱚ ᱱᱩᱱ ᱥᱮᱨᱢᱟ ᱵᱟᱭ ᱛᱟᱦᱮᱸ ᱠᱟᱱᱟ, ᱛᱟᱦᱞᱮ ᱛᱚ ᱵᱟᱵᱚᱱ ᱞᱟᱦᱟ ᱫᱟᱲᱮᱭᱟᱜ ᱠᱟᱱ ᱛᱟᱦᱮᱱᱟ᱾ ᱛᱮᱦᱮᱧ ᱞᱟᱹᱜᱩᱭᱮᱱ ᱠᱷᱟᱹᱛᱤᱨ ᱛᱮ ᱛᱮᱦᱮᱧ ᱵᱚᱱ ᱞᱟᱦᱟ ᱟᱠᱟᱱᱟ᱾ ᱛᱮᱦᱮᱧ ᱢᱟᱨᱥᱟᱞ ᱦᱟᱸᱥᱫᱟ ᱡᱟᱦᱟᱸ ᱨᱚᱨᱚᱲ ᱠᱟᱱᱟᱭ, ᱛᱮᱦᱮᱧ ᱚᱞᱪᱤᱠᱤ ᱥᱮᱬᱟ ᱟᱠᱟᱫᱟᱭ᱾ ᱛᱚ ᱚᱞᱪᱤᱠᱤ ᱤᱧ ᱵᱟᱲᱟᱭ ᱠᱷᱟᱹᱛᱤᱨ ᱛᱮᱦᱮᱧ ᱤᱧ ᱫᱚ ᱱᱚᱣᱟ ᱚᱞᱪᱤᱠᱤ ᱨᱮᱱᱟᱜ ᱛᱮᱦᱮᱧ ᱤᱧ ᱜᱩᱱᱤᱧ ᱯᱨᱚᱠᱟᱥ ᱫᱟᱲᱮᱭᱟᱜ ᱠᱟᱱᱟ᱾ ᱤᱧ ᱡᱩᱫᱤ ᱵᱟᱹᱧ ᱵᱟᱲᱟᱭ ᱠᱮᱭᱟ, ᱛᱟᱦᱞᱮ ᱮᱱᱠᱷᱟᱱ ᱱᱚᱣᱟ ᱨᱮᱱᱟᱜ ᱜᱩᱱ ᱪᱤᱠᱟᱹᱛᱤᱧ ᱯᱨᱚᱠᱟᱥᱟ? ᱤᱧ ᱵᱟᱹᱧ ᱵᱟᱲᱟᱭ ᱞᱮᱠᱷᱟᱱ ᱛᱚ ᱤᱧ ᱫᱚᱧ ᱵᱤᱨᱳᱫᱷᱟ ᱥᱮ᱾ ᱛᱟᱦᱞᱮ ᱛᱮᱦᱮᱧ ᱢᱟᱱᱮ ᱡᱩᱫᱤ ᱚᱞᱪᱤᱠᱤ ᱛᱮᱦᱮᱧ ᱟᱵᱚ ᱯᱨᱚᱛᱛᱮᱠᱴᱤ ᱢᱟᱹᱱᱢᱤ ᱵᱚᱱ ᱪᱮᱫᱚᱜᱼᱟ, ᱛᱟᱦᱞᱮ ᱛᱮᱦᱮᱧ ᱟᱵᱚ ᱫᱚ ᱵᱟᱵᱚᱱ ᱛᱟᱭᱚᱢᱚᱜᱼᱟ, ᱟᱵᱚ ᱵᱚᱱ ᱞᱟᱦᱟᱜᱼᱟ᱾ ᱮᱵᱟᱨ ᱡᱟᱦᱟᱸᱭ ᱟᱠᱚᱣᱟᱜ ᱰᱟᱦᱟᱨ ᱵᱚᱱᱫᱚᱜ ᱠᱟᱱ ᱞᱮᱠᱟ ᱠᱚ ᱵᱩᱡᱷᱟᱹᱣ ᱮᱫᱟ, ᱟᱠᱚᱣᱟᱜ ᱨᱩᱡᱤ ᱫᱟᱠᱟ ᱵᱚᱱᱫᱚᱜ ᱠᱟᱱ ᱞᱮᱠᱟ ᱠᱚ ᱵᱩᱡᱷᱟᱹᱣ ᱮᱫᱟ, ᱱᱩᱱᱫᱤᱱ ᱡᱮ ᱢᱟᱹᱱᱢᱤ ᱮᱲᱮ ᱠᱟᱛᱮ ᱠᱚ ᱡᱚᱢᱮᱫ ᱛᱟᱦᱮᱱᱟ ᱡᱟᱦᱟᱸᱭ, ᱚᱱᱟ ᱫᱚ ᱚᱠᱚᱭ ᱠᱟᱱᱟ ᱠᱚ, ᱚᱱᱟ ᱫᱚ ᱡᱷᱚᱛᱚ ᱦᱚᱲ ᱜᱮᱵᱚᱱ ᱵᱟᱲᱟᱭᱟ᱾ ᱛᱟᱦᱞᱮ ᱩᱱᱠᱩ ᱦᱚᱲ ᱡᱩᱫᱤ ᱛᱮᱦᱮᱧ ᱢᱟᱱᱮ ᱚᱞᱪᱤᱠᱤ ᱥᱮᱬᱟ ᱛᱮᱵᱚᱱ ᱵᱚᱲᱦᱮᱜᱼᱟ, ᱛᱚᱠᱷᱚᱱ ᱠᱷᱟᱱ ᱜᱮ ᱪᱚ ᱩᱱ ᱫᱚ ᱥᱩᱵᱩᱫᱷᱤ ᱦᱮᱡ ᱟᱠᱚᱣᱟ ᱥᱮ᱾ ᱛᱚ ᱥᱩᱵᱩᱫᱷᱤ ᱡᱩᱫᱤ ᱦᱮᱡ ᱟᱠᱚᱣᱟ, ᱛᱟᱦᱞᱮ ᱢᱟᱹᱱᱢᱤ ᱵᱟᱠᱚ ᱮᱲᱮ ᱫᱟᱲᱮᱭᱟᱠᱚᱣᱟ᱾ ᱛᱟᱦᱞᱮ ᱚᱱᱟ ᱦᱚᱛᱮᱡ ᱛᱮᱠᱚ ᱞᱟᱹᱭᱫᱟ ᱡᱮ ᱟᱠᱚᱣᱟᱜ ᱰᱟᱦᱟᱨ ᱵᱚᱱᱫᱚᱜ ᱠᱟᱱᱟ᱾ ᱟᱹᱫᱤᱵᱟᱹᱥᱤ ᱥᱮ ᱥᱟᱱᱛᱟᱲ ᱠᱚᱣᱟᱜ ᱰᱟᱦᱟᱨ ᱫᱚ ᱵᱟᱭ ᱵᱚᱱᱫᱚᱜ ᱠᱟᱱᱟ, ᱩᱱᱠᱩᱣᱟᱜ ᱫᱚ ᱢᱟᱱᱮ ᱩᱛᱱᱟᱹᱣ ᱜᱮ ᱦᱤᱡᱩᱜ ᱠᱟᱱᱟ᱾ ᱟᱨ ᱟᱹᱫᱤᱵᱟᱹᱥᱤ ᱠᱚᱣᱟᱜ ᱩᱛᱱᱟᱹᱣ ᱩᱱᱠᱩ ᱵᱟᱠᱚ ᱠᱷᱚᱡᱽ ᱠᱷᱟᱹᱛᱤᱨ ᱱᱚᱣᱟ ᱠᱟᱛᱷᱟ ᱠᱚ ᱞᱟᱹᱞᱟᱹᱭ ᱠᱟᱱᱟ᱾ ᱤᱧᱟᱹᱜ ᱢᱚᱛᱟᱢᱚᱛ ᱱᱚᱣᱟ ᱫᱚ᱾ ᱪᱚᱞᱚ, ᱟᱭᱢᱟ ᱥᱟᱨᱦᱟᱣ᱾ ᱚᱱᱟ ᱥᱟᱶᱛᱮ ᱱᱚᱰᱮ ᱡᱚᱯᱲᱟᱣ ᱨᱮ ᱢᱮᱱᱟᱜ ᱠᱟᱫᱮ ᱛᱟᱵᱚᱱᱟ ᱥᱩᱨᱮᱱᱫᱨᱚᱱᱟᱛᱷ ᱴᱩᱰᱩ ᱜᱚᱝᱠᱮ᱾ ᱮᱱᱠᱷᱟᱱ ᱥᱩᱨᱮᱱᱫᱨᱚᱱᱟᱛᱷ ᱜᱚᱝᱠᱮ, ᱟᱢᱟᱜ ᱢᱤᱭᱩᱴ ᱚᱪᱚᱜ ᱛᱟᱢ ᱟᱨ ᱱᱟᱥᱮᱱᱟᱜ ᱮᱛᱚᱦᱚᱵ ᱞᱟᱦᱟᱨᱮ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ᱾ ᱟᱫᱚ ᱛᱮᱦᱮᱧ ᱱᱚᱣᱟ SNB live channel ᱨᱮ ᱡᱟᱦᱟᱸ ᱠᱚᱵᱚ ᱡᱚᱲᱟᱣ ᱟᱠᱟᱱᱟ, ᱥᱟᱱᱟᱢ ᱠᱚᱜᱮ ᱤᱧ ᱯᱟᱦᱴᱟ ᱠᱷᱚᱱ ᱟᱹᱰᱤ ᱟᱹᱰᱤ ᱡᱚᱦᱟᱨ᱾ ᱟᱫᱚ ᱟᱹᱵᱤᱱ ᱦᱟᱸᱜ ᱪᱮᱫ ᱠᱟᱛᱷᱟ ᱵᱤᱱ ᱫᱚᱦᱚ ᱠᱮᱜᱼᱟ ᱥᱮ ᱠᱩᱠᱞᱤ ᱵᱤᱱ ᱫᱚᱦᱚ ᱠᱮᱜᱼᱟ, ᱚᱱᱟ ᱡᱤᱱᱤᱥᱴᱟ ᱦᱟᱸᱜ ᱟᱹᱞᱤᱧ ᱠᱞᱤᱭᱟᱨ ᱫᱷᱟᱨᱟ ᱵᱟᱹᱞᱤᱧ ᱟᱸᱡᱚᱢ ᱴᱷᱤᱠᱟᱹ ᱞᱟᱜᱼᱟ᱾ ᱮᱠᱮᱵᱟᱨᱮ ᱱᱟᱥᱮᱱᱟᱜ ᱩᱯᱨᱩᱢ ᱮᱢ ᱮᱢ ᱞᱮᱠᱷᱟᱱ ᱟᱹᱰᱤ ᱱᱟᱯᱟᱭᱚᱜᱼᱟ, ᱚᱱᱟ ᱛᱟᱭᱚᱢ ᱦᱟᱸᱜ ᱤᱧ ᱠᱩᱠᱞᱤᱧ ᱫᱚᱦᱚᱭᱮᱫᱟ᱾ ᱦᱮᱸ, ᱦᱮᱸ, ᱦᱮᱸ᱾ ᱦᱳᱭ, ᱟᱫᱚ ᱚᱱᱮ ᱚᱱᱠᱟ ᱡᱤᱱᱤᱥ ᱜᱮ ᱦᱟᱸᱜ ᱠᱟᱹᱴᱤᱡ ᱚᱱᱟ ᱠᱟᱛᱷᱟ ᱨᱮ ᱜᱟᱲᱢᱟᱜ ᱴᱟᱜ ᱦᱤᱡᱩᱜ ᱠᱟᱱ ᱠᱷᱟᱹᱛᱤᱨ ᱤᱧ ᱵᱟᱹᱧ ᱠᱞᱤᱭᱟᱨ ᱫᱟᱲᱮᱭᱟᱫᱟ ᱟᱹᱵᱤᱱ ᱪᱮᱫ ᱵᱤᱱ ᱢᱮᱱᱮᱫᱼᱟ᱾ ᱟᱹᱞᱤᱧ ᱫᱚ ᱦᱟᱸᱜ ᱥᱩᱨᱮᱱᱫᱨᱚᱱᱟᱛᱷ ᱴᱩᱰᱩ, ᱱᱚᱰᱮ ᱵᱟᱨᱤᱯᱚᱫᱟ, ᱢᱚᱭᱩᱨᱵᱷᱚᱸᱡᱽ, ᱳᱰᱤᱥᱟ ᱠᱷᱚᱱᱟᱜ᱾ ᱮᱠᱮᱵᱟᱨᱮ, ᱥᱩᱨᱮᱱᱫᱨᱚᱱᱟᱛᱷ ᱜᱚᱝᱠᱮ, ᱱᱮ ᱜᱷᱟᱹᱲᱤ ᱡᱟᱦᱟᱸ ᱵᱚᱱ ᱧᱮᱞ ᱮᱫᱟ, ᱚᱞᱪᱤᱠᱤ ᱵᱤᱨᱳᱫᱷ ᱮᱫᱟ ᱠᱚ, ᱡᱷᱟᱲᱠᱷᱚᱸᱰ ᱠᱷᱚᱱᱟᱜ ᱡᱟᱹᱥᱛᱤ ᱚᱞᱪᱤᱠᱤ ᱵᱤᱨᱳᱫᱷ ᱧᱮᱞᱚᱜ ᱠᱟᱱᱟ᱾ ᱱᱚᱣᱟ ᱚᱞᱪᱤᱠᱤ ᱵᱤᱨᱳᱫᱷ ᱤᱫᱤ ᱠᱟᱛᱮ ᱟᱢᱟᱜ ᱫᱤᱥ ᱦᱩᱫᱤᱥ, ᱟᱢᱟᱜ ᱵᱤᱪᱟᱹᱨ ᱫᱷᱟᱨᱟ ᱪᱮᱫ ᱮᱢ ᱞᱟᱹᱭᱟ? ᱟᱫᱚ ᱟᱹᱞᱤᱧᱟᱜ ᱫᱤᱥ ᱦᱩᱫᱤᱥ ᱟᱨ ᱵᱤᱪᱟᱹᱨ ᱫᱷᱟᱨᱟ ᱫᱚ ᱱᱚᱣᱟ ᱠᱟᱱᱟ, ᱡᱟᱦᱟᱸᱭ ᱠᱚ ᱦᱟᱸᱜ ᱛᱮᱦᱮᱧ ᱚᱞᱪᱤᱠᱤ ᱠᱚ ᱵᱤᱨᱳᱫᱷᱮᱜᱼᱟ, ᱱᱤᱭᱟᱹ ᱢᱤᱫ ᱥᱮᱨᱢᱟ ᱢᱟᱲᱟᱝ ᱨᱮ ᱦᱟᱸᱜ ᱵᱤᱨᱳᱫᱷ ᱦᱚᱸᱠᱚ ᱦᱩᱭ ᱞᱟᱜ ᱜᱮ ᱛᱟᱦᱮᱱ, ᱚᱱᱟ ᱫᱚ ᱥᱴᱩᱰᱮᱱᱴ ᱢᱟᱫᱽᱫᱷᱚᱢ ᱛᱮᱠᱚ ᱠᱚᱨᱟᱣ ᱞᱟᱜᱼᱟ᱾ ᱟᱨ ᱱᱤᱛ ᱫᱚ ᱦᱟᱸᱜ ᱢᱤᱫᱴᱟᱝ ᱡᱚ ᱚᱞᱪᱤᱠᱤ ᱢᱟᱪᱮᱫ ᱤᱫᱤ ᱠᱟᱛᱮ ᱦᱟᱸᱜ ᱠᱚ ᱠᱚᱨᱟᱣᱮᱜᱼᱟ᱾ ᱛᱚ ᱯᱩᱭᱞᱩ ᱠᱟᱛᱷᱟ ᱫᱚ ᱟᱠᱚᱣᱟᱜ ᱢᱮᱫ ᱞᱩᱛᱩᱨ ᱨᱮᱫᱚ ᱱᱚᱣᱟ ᱡᱤᱱᱤᱥ ᱫᱚ ᱦᱟᱸᱜ ᱵᱟᱹᱪᱩᱜ ᱟᱠᱟᱫᱼᱟ ᱡᱮ ᱚᱞᱪᱤᱠᱤ ᱫᱚ ᱢᱤᱫᱴᱟᱝ ᱥᱟᱱᱛᱟᱲ ᱥᱚᱢᱟᱡᱽ ᱟᱹᱫᱤᱵᱟᱹᱥᱤ ᱠᱷᱮᱨᱣᱟᱲᱟᱜ ᱢᱤᱫᱴᱟᱝ ᱞᱤᱯᱤ ᱠᱟᱱᱟ, ᱮᱵᱚᱝ ᱡᱚᱣ ᱞᱤᱯᱤ ᱤᱫᱤ ᱠᱟᱛᱮᱫ ᱜᱮ ᱢᱤᱫᱴᱟᱝ ᱵᱷᱟᱨᱚᱛ ᱨᱮᱱᱟᱜ ᱚᱥᱴᱚᱢ ᱚᱱᱩᱪᱷᱮᱫ ᱨᱮ ᱟᱵᱚᱣᱟᱜ 2003 ᱢᱚᱥᱤᱦᱟ ᱨᱮ ᱚᱴᱚᱞ ᱵᱤᱦᱟᱨᱤ ᱵᱟᱡᱽᱯᱮᱭᱤ ᱛᱟᱦᱮᱱ ᱛᱩᱞᱩᱡ ᱟᱵᱚᱣᱟᱜ ᱵᱷᱟᱥᱟ ᱚᱸᱰᱮ ᱢᱟᱱᱭᱚᱛᱟ ᱧᱟᱢ ᱟᱠᱟᱫ᱾ ᱛᱚ ᱯᱨᱚᱛᱮᱠ ᱥᱚᱢᱩᱫᱟᱭ, ᱯᱨᱚᱛᱮᱠ ᱢᱤᱫᱴᱟᱝ, ᱪᱮᱫ ᱤᱧ ᱞᱟᱹᱭᱟ, ᱯᱨᱚᱛᱮᱠ ᱢᱤᱫᱴᱟᱝ ᱥᱟᱱᱛᱟᱲ ᱥᱚᱢᱟᱡᱟᱜ ᱢᱤᱫᱴᱟᱝ ᱵᱷᱟᱥᱟ ᱢᱮᱱᱟᱜᱼᱟ᱾ ᱡᱮᱨᱚᱠᱚᱢ ᱟᱵᱚ ᱥᱟᱱᱛᱟᱲ ᱠᱟᱱᱟ ᱵᱚ, ᱟᱵᱚ ᱥᱟᱱᱛᱟᱲᱤ ᱞᱤᱯᱤ ᱢᱮᱱᱟᱜ ᱛᱟᱵᱚᱱᱟ, ᱫᱤᱠᱩ ᱠᱚᱣᱟᱜ ᱫᱚ ᱡᱩᱫᱤ ᱵᱚ ᱢᱮᱱᱠᱷᱟᱱ ᱚᱱᱠᱟ ᱫᱚ ᱨᱚᱢᱚᱱ ᱦᱤᱥᱟᱹᱵ ᱫᱚ ᱤᱝᱞᱤᱥ ᱪᱟᱞᱟᱜ ᱠᱟᱱᱟ, ᱩᱱᱠᱩ ᱫᱚ ᱢᱤᱫᱴᱟᱝ ᱯᱷᱚᱨᱮᱱ ᱞᱮᱝᱜᱩᱭᱮᱡᱽ ᱠᱟᱱᱟ᱾ ᱟᱨ ᱵᱷᱟᱨᱚᱛ ᱫᱮᱥ ᱨᱮᱱᱟᱜ ᱢᱤᱫᱴᱟᱝ ᱡᱩᱫᱤ ᱥᱚᱝᱵᱤᱫᱷᱟᱱ ᱟᱫᱷᱟᱨ ᱛᱮᱜᱮ ᱵᱚ ᱧᱮᱞᱟ, ᱡᱮᱴᱟ ᱠᱤ ᱢᱟᱱᱱᱚᱛᱟ ᱵᱚᱫᱷᱚ ᱵᱷᱟᱥᱟ, ᱨᱟᱥᱴᱨᱤᱭᱚ ᱵᱷᱟᱥᱟ ᱵᱚ ᱢᱮᱱᱟ, ᱦᱤᱱᱫᱤ ᱠᱟᱱᱟ᱾ ᱛᱚ ᱵᱷᱟᱥᱟ ᱨᱮᱱᱟᱜ ᱡᱚ ᱠᱟᱹᱢᱤ ᱦᱚᱨᱟᱴᱟ ᱛᱟᱦᱮᱱ ᱠᱟᱱᱟ, ᱚᱱᱟ ᱨᱮᱱᱟᱜ ᱢᱩᱲ ᱜᱮᱭᱟᱱ ᱟᱠᱚ ᱴᱷᱮᱱ ᱵᱟᱹᱪᱩᱜ ᱟᱠᱟᱫᱼᱟ᱾ ᱤᱧᱟᱹᱜ ᱢᱮᱱ ᱫᱚ ᱱᱚᱣᱟ ᱠᱟᱱᱟ, ᱡᱩᱫᱤ ᱛᱮᱦᱮᱧ ᱚᱸᱰᱮᱱ ᱠᱚ ᱦᱚᱲ ᱵᱷᱟᱥᱟ ᱪᱮᱛᱟᱱ ᱨᱮ, ᱚᱞᱪᱤᱠᱤ ᱪᱮᱛᱟᱱ ᱨᱮ ᱟᱠᱚ ᱱᱚᱣᱟ ᱥᱚᱱᱛᱩᱥᱴᱚ ᱵᱟᱹᱪᱩᱜ ᱠᱚᱣᱟ, ᱛᱚ ᱟᱠᱚ ᱢᱟᱲᱟᱝ ᱚᱞᱪᱤᱠᱤ ᱵᱷᱟᱥᱟ ᱡᱚ ᱥᱟᱱᱛᱟᱲ ᱞᱤᱯᱤ, ᱚᱱᱟᱛᱮ ᱨᱚᱲ ᱠᱚ ᱵᱚᱱᱫ ᱢᱟ᱾ ᱫᱮᱵᱽᱱᱟᱜᱽᱨᱤ ᱠᱤ ᱨᱳᱢᱟᱱ ᱵᱷᱟᱥᱟ ᱛᱮᱜᱮ ᱟᱠᱚᱣᱟᱜ ᱡᱷᱚᱛᱚ ᱞᱮᱠᱟᱱᱟᱜ ᱠᱟᱛᱷᱟ ᱵᱟᱨᱛᱟ ᱠᱚ ᱫᱚᱦᱚᱭ ᱢᱟ, ᱥᱟᱱᱛᱟᱲ ᱞᱮᱝᱜᱩᱭᱮᱡᱽ ᱫᱚ ᱴᱳᱴᱟᱞᱤ ᱟᱞᱚ ᱠᱚ ᱤᱭᱩᱡᱽ ᱢᱟ᱾ ᱥᱩᱨᱮᱱᱫᱚᱨ ᱜᱚᱝᱠᱮ, ᱱᱚᱰᱮ ᱡᱟᱦᱟᱸ ᱡᱷᱚᱛᱚ ᱠᱷᱚᱱᱟᱜ ᱢᱟᱨᱟᱝ ᱠᱟᱛᱷᱟ ᱟᱠᱚ ᱠᱚ ᱟᱹᱜᱩᱭᱮᱫᱟ, ᱥᱚᱝᱵᱤᱫᱷᱟᱱ ᱨᱮᱱᱟᱜ ᱠᱟᱛᱷᱟᱢ ᱟᱹᱜᱩ ᱠᱮᱫᱟ, ᱡᱟᱦᱟᱸ ᱫᱚ 8 ᱥᱤᱰᱩᱞ ᱨᱮ ᱞᱟᱹᱜᱩ ᱟᱠᱟᱱᱟ᱾ ᱟᱠᱚ ᱠᱚ ᱞᱟᱹᱭᱫᱟ 8 ᱥᱤᱰᱩᱞ ᱨᱮ ᱥᱟᱱᱛᱟᱞᱤ ᱞᱮᱝᱜᱩᱭᱮᱡᱽ ᱞᱟᱹᱜᱩ ᱟᱠᱟᱱᱟ, ᱚᱞᱪᱤᱠᱤ ᱫᱚ ᱵᱟᱝ ᱞᱟᱹᱜᱩ ᱟᱠᱟᱱᱟ᱾ ᱪᱮᱫ ᱮᱢ ᱞᱟᱹᱭᱟ? ᱟᱫᱚ ᱵᱟᱠᱚ ᱞᱟᱹᱭᱟ ᱥᱮ, ᱚᱱᱮ ᱠᱟᱛᱷᱟ ᱨᱮ ᱢᱮᱱᱟᱜᱼᱟ, ᱢᱟᱪᱷ ᱫᱚᱨ ᱫᱷᱚᱨ ᱵᱮᱝᱜᱚ᱾ ᱟᱫᱚ ᱡᱩᱫᱤ ᱟᱠᱚ ᱛᱮᱦᱮᱧ ᱥᱚᱝᱵᱤᱫᱷᱟᱱ ᱨᱮᱱᱟᱜ ᱠᱟᱛᱷᱟ ᱜᱮᱠᱚ ᱢᱮᱱᱮᱫᱼᱟ ᱠᱚ, ᱛᱟᱦᱚᱞᱮ 8 ᱥᱤᱰᱩᱞ ᱨᱮᱱᱟᱜ ᱠᱟᱛᱷᱟ ᱠᱚ ᱞᱟᱹᱭᱮᱫᱼᱟ, 8 ᱥᱤᱰᱩᱞ ᱨᱮ ᱥᱟᱱᱛᱟᱲᱤ ᱞᱮᱝᱜᱩᱭᱮᱡᱽ ᱠᱟᱛᱷᱟ ᱠᱚ ᱞᱟᱹᱭᱮᱫᱼᱟ, ᱛᱟᱦᱚᱞᱮ ᱚᱞᱪᱤᱠᱤ ᱞᱤᱯᱤ ᱫᱚ ᱪᱮᱫ ᱠᱟᱱᱟ? ᱚᱞᱪᱤᱠᱤ ᱞᱤᱯᱤ ᱢᱟ ᱩᱱᱤ ᱢᱟ ᱥᱟᱱᱛᱟᱲᱤ ᱞᱮᱝᱜᱩᱭᱮᱡᱽ ᱠᱟᱱ ᱜᱮᱭᱟ ᱥᱮ᱾ ᱟᱠᱚᱣᱟᱜ ᱵᱩᱡᱷᱟᱹᱣ ᱥᱚᱝᱵᱤᱫᱷᱟᱱ ᱪᱮᱛᱟᱱ ᱨᱮ ᱠᱤ ᱢᱤᱫᱴᱟᱝ ᱠᱟᱛᱷᱟ ᱵᱟᱨᱛᱟ ᱪᱮᱛᱟᱱ ᱨᱮ ᱟᱠᱚᱣᱟᱜ ᱵᱩᱡᱷᱟᱹᱣᱱᱟᱴᱟ ᱵᱷᱩᱞᱩᱜ ᱠᱟᱱᱟ᱾ ᱢᱟᱱᱮ ᱡᱚ ᱡᱤᱱᱤᱥᱴᱟ ᱠᱤ ᱟᱠᱚ ᱱᱤᱡᱮ ᱥᱟᱱᱛᱟᱲ ᱠᱟᱱᱟ ᱠᱚ, ᱱᱤᱡᱮ ᱟᱹᱫᱤᱵᱟᱹᱥᱤ ᱠᱟᱱᱟ ᱠᱚ, ᱦᱩᱭᱛᱚ ᱢᱤᱫᱴᱟᱝ ᱠᱟᱛᱷᱟ ᱱᱚᱰᱮ ᱦᱟᱸᱜ ᱵᱚᱞᱚ ᱥᱮᱴᱮᱨᱚᱜ ᱠᱟᱱᱟ, ᱢᱤᱫᱴᱟᱝ ᱰᱟᱭᱵᱷᱟᱨᱴᱮᱰ ᱠᱤ ᱠᱚᱱᱵᱷᱟᱨᱴᱮᱰ ᱟᱹᱫᱤᱵᱟᱹᱥᱤ ᱩᱯᱨᱩᱢ ᱛᱮ ᱟᱠᱚ ᱢᱮᱱᱟᱜ ᱠᱚᱣᱟ, ᱥᱟᱱᱛᱟᱲ ᱟᱠᱟᱨ ᱛᱮ ᱯᱟᱪᱮᱫ ᱢᱮᱱᱟᱜ ᱠᱚᱣᱟ᱾ ᱦᱚᱸ, ᱡᱚ ᱥᱤᱠᱠᱷᱟ ᱱᱤᱛᱤ ᱛᱮ ᱟᱠᱚ ᱛᱮᱦᱮᱧ ᱚᱞ ᱯᱟᱲᱦᱟᱣ ᱠᱟᱛᱮ ᱠᱚ ᱪᱟᱹᱠᱨᱤ ᱠᱮᱜᱼᱟ ᱠᱚ, ᱠᱤ ᱡᱚ ᱵᱷᱟᱥᱟ ᱟᱠᱚ ᱠᱚ ᱯᱚᱥᱚᱸᱫᱟᱜ ᱠᱟᱱᱟ, ᱦᱩᱭᱛᱚ ᱚᱱᱟ ᱜᱮ ᱦᱟᱸᱜ ᱟᱠᱚ ᱫᱚ ᱵᱮᱥ ᱢᱮᱱᱛᱮ ᱠᱚ ᱵᱷᱟᱹᱵᱤᱭᱮᱜᱼᱟ᱾ ᱟᱵᱚᱣᱟᱜ ᱥᱟᱱᱛᱟᱲ ᱚᱞᱪᱤᱠᱤ ᱠᱟᱛᱷᱟ ᱫᱚ ᱦᱟᱸᱜ ᱵᱟᱠᱚ ᱵᱷᱟᱹᱵᱤᱭᱮᱜᱼᱟ᱾ ᱚᱱᱟ ᱠᱷᱟᱹᱛᱤᱨ ᱤᱧᱟᱹᱜ ᱢᱮᱱ ᱫᱚ ᱱᱚᱣᱟ ᱠᱟᱱᱟ ᱡᱮ ᱤᱧ ᱡᱟᱦᱟᱸ ᱡᱟᱹᱛ ᱨᱮ, ᱡᱟᱦᱟᱸ ᱥᱚᱢᱟᱡᱽ ᱨᱤᱧ ᱡᱟᱱᱟᱢ ᱟᱠᱟᱱᱟ, ᱤᱧᱟᱹᱜ ᱯᱨᱚᱛᱷᱚᱢ ᱞᱚᱠᱠᱷᱚ ᱟᱨ ᱠᱚᱨᱛᱚᱵᱵᱚ ᱫᱚ ᱱᱚᱣᱟ ᱛᱟᱦᱮᱱ ᱠᱟᱱᱟ, ᱤᱧ ᱫᱚ ᱚᱱᱟ ᱡᱟᱹᱛᱤ ᱥᱚᱢᱟᱡᱽ ᱨᱮᱱᱟᱜ ᱵᱷᱟᱥᱟ ᱥᱤᱠᱨᱩᱛᱤ ᱧᱟᱢ ᱟᱠᱟᱫ ᱠᱤ ᱵᱟᱭ ᱧᱟᱢ ᱟᱠᱟᱫ, ᱚᱱᱟ ᱨᱮᱱᱟᱜ ᱫᱚ ᱤᱧ ᱨᱚᱲ ᱜᱮᱭᱟ ᱟᱨ ᱚᱱᱟ ᱨᱮᱱᱟᱜ ᱥᱤᱠᱠᱷᱟ ᱨᱮᱱᱟᱜ ᱯᱨᱚᱪᱟᱨ ᱯᱨᱚᱥᱟᱨ ᱜᱤᱭᱟᱹᱧ, ᱪᱟᱦᱮ ᱡᱩᱰᱤᱥᱤᱭᱟᱞ ᱥᱤᱥᱴᱮᱢ ᱛᱮ ᱦᱩᱭᱮᱱ, ᱪᱟᱦᱮ ᱱᱚᱱ ᱡᱩᱰᱤᱥᱤᱭᱟᱞ ᱥᱤᱥᱴᱮᱢ ᱛᱮ ᱦᱩᱭᱮᱱ᱾ ᱛᱮᱦᱮᱧ ᱡᱩᱫᱤ ᱟᱠᱚ 8 ᱥᱤᱰᱩᱞ ᱠᱟᱛᱷᱟ ᱠᱚ ᱞᱟᱹᱭᱮᱜᱼᱟ, 8 ᱥᱤᱰᱩᱞ ᱫᱚ 1950 ᱨᱮ ᱵᱮᱱᱟᱣ ᱮᱱᱟ, ᱡᱟᱦᱟᱸ ᱛᱤᱨᱮ ᱵᱷᱟᱨᱚᱛ ᱨᱮᱱᱟᱜ ᱥᱚᱝᱵᱤᱫᱷᱟᱱ ᱵᱮᱱᱟᱣ ᱮᱱᱟ, ᱛᱟᱨᱯᱚᱨᱮ 8 ᱥᱤᱰᱩᱞ, ᱢᱟᱱᱮ ᱥᱤᱰᱩᱞ 1 ᱠᱷᱚᱱ ᱮᱛᱚᱦᱚᱵ ᱠᱟᱛᱮ 21ᱴᱤ ᱥᱤᱰᱩᱞ ᱪᱟᱞᱟᱣ ᱟᱠᱟᱱᱟ᱾ ᱤᱱᱟᱹ ᱵᱷᱤᱛᱤᱨ ᱨᱮᱱᱟᱜ ᱚᱸᱰᱮ ᱚᱥᱴᱚᱢ ᱚᱱᱩᱪᱷᱮᱫ ᱨᱮ ᱥᱟᱱᱛᱟᱲ ᱠᱟᱛᱷᱟ ᱠᱚ ᱞᱟᱹᱭᱮᱜᱼᱟ, ᱥᱟᱱᱛᱟᱲ ᱵᱷᱟᱥᱟ ᱠᱟᱛᱷᱟ ᱠᱚ ᱞᱟᱹᱭᱮᱜᱼᱟ᱾ ᱟᱪᱪᱷᱟ, ᱥᱚᱝᱵᱤᱫᱷᱟᱱ ᱢᱟᱲᱟᱝ ᱨᱮ ᱟᱵᱚᱨᱮᱱ ᱦᱚᱲ ᱠᱚ ᱛᱟᱦᱮᱸ ᱞᱮᱱᱟ ᱥᱮ ᱵᱟᱝ? ᱥᱟᱱᱛᱟᱲ ᱞᱮᱝᱜᱩᱭᱮᱡᱽ ᱪᱟᱹᱞᱩ ᱞᱮᱱ ᱛᱟᱦᱮᱸᱫ ᱥᱮ ᱵᱟᱝ? ᱚᱱᱟ ᱟᱠᱚᱴᱟᱜ ᱵᱩᱡᱷᱟᱹᱣ ᱫᱚᱨᱠᱟᱨ᱾ ᱦᱚᱸ, ᱟᱠᱚ ᱠᱚ ᱧᱮᱞᱮᱜᱼᱟ ᱡᱮ ᱢᱤᱫᱴᱟᱝ ᱞᱤᱯᱤ ᱟᱫᱷᱟᱨ ᱛᱮ ᱠᱤ ᱢᱤᱫᱴᱟᱝ ᱮᱡᱩᱠᱮᱴᱮᱰ ᱤᱫᱤ ᱠᱟᱛᱮᱫ ᱟᱠᱚ ᱚᱱᱟ ᱵᱷᱟᱥᱟᱴᱟ ᱵᱟᱠᱚ ᱯᱚᱥᱚᱸᱫᱟᱜ ᱠᱟᱱᱟ, ᱦᱚᱲ ᱥᱟᱢᱱᱟ ᱨᱮ ᱵᱟᱠᱚ ᱯᱩᱴᱟᱹᱜ ᱫᱟᱲᱮᱭᱟᱜ ᱠᱟᱱᱟ᱾ ᱵᱷᱩᱞ ᱫᱚ ᱚᱱᱮ ᱚᱱᱟ ᱠᱟᱱ ᱛᱟᱠᱚᱣᱟ᱾ ᱤᱧᱟᱹᱜ ᱡᱟᱱᱟᱢ ᱟᱲᱟᱝ ᱡᱩᱫᱤ ᱤᱧ ᱡᱟᱱᱟᱢ ᱟᱲᱟᱝ ᱛᱮ ᱵᱟᱹᱧ ᱨᱚᱲᱟ, ᱠᱤ ᱤᱧᱟᱹᱜ ᱡᱟᱱᱟᱢ ᱟᱲᱟᱝ ᱨᱮᱱᱟᱜ ᱠᱟᱛᱷᱟ ᱵᱟᱹᱧ ᱯᱨᱚᱪᱟᱨ ᱯᱨᱚᱥᱟᱨᱟ, ᱛᱟᱦᱚᱞᱮ ᱫᱚ ᱚᱱᱟ ᱫᱚ ᱟᱹᱰᱤ ᱢᱟᱨᱟᱝ ᱵᱷᱩᱞ ᱠᱟᱱ ᱜᱮᱛᱮ᱾ ᱪᱚᱞᱚ, ᱟᱭᱢᱟ ᱥᱟᱨᱦᱟᱣ, ᱥᱩᱨᱮᱱᱫᱚᱨ ᱜᱚᱝᱠᱮ᱾ ᱤᱧ ᱦᱤᱡᱩᱜ ᱟᱹᱧ ᱦᱟᱸᱜ ᱱᱚᱰᱮ ᱡᱟᱦᱟᱸᱭ ᱢᱟᱨᱥᱟᱞ ᱜᱚᱝᱠᱮ ᱴᱷᱮᱱ᱾ ᱚᱱᱟ ᱞᱟᱦᱟᱨᱮ ᱡᱟᱦᱟᱸᱭ ᱜᱚᱝᱠᱮ ᱠᱚ ᱞᱟᱭᱤᱵᱷ ᱨᱮᱯᱮ ᱡᱚᱲᱟᱣ ᱠᱟᱱᱟ, ᱠᱮᱢᱨᱟ ᱵᱟᱝ ᱯᱮ ᱚᱱ ᱟᱠᱟᱫᱟ, ᱠᱮᱢᱨᱟ ᱚᱱ ᱯᱮ, ᱵᱟᱠᱷᱟᱱ ᱱᱚᱰᱮ ᱦᱟᱸᱜ ᱵᱟᱹᱧ ᱡᱚᱲᱟᱣ ᱫᱟᱲᱮᱭᱟᱯᱮ ᱠᱟᱱᱟ᱾ ᱠᱮᱥᱴᱚ ᱢᱩᱨᱢᱩ ᱜᱚᱝᱠᱮ, ᱟᱢ ᱴᱷᱮᱱ ᱱᱮᱦᱚᱨ ᱛᱟᱦᱮᱱᱟ, ᱟᱢ ᱠᱮᱢᱨᱟᱢ ᱚᱱᱟ᱾ ᱚᱱᱟ ᱛᱟᱭᱚᱢ ᱜᱮ ᱤᱧ ᱱᱚᱰᱮᱧ ᱡᱚᱲᱟᱣ ᱫᱟᱲᱮᱭᱟᱢᱟ, ᱵᱟᱠᱷᱟᱱ ᱫᱚ ᱦᱟᱸᱜ ᱤᱧ ᱵᱟᱝ ᱤᱧ ᱡᱚᱲᱟᱣ ᱫᱟᱲᱮᱭᱟᱢ ᱠᱟᱱᱟ᱾ ᱢᱟᱨᱥᱟᱞ ᱜᱚᱝᱠᱮ, ᱚᱱᱟ ᱥᱟᱶᱛᱮ ᱡᱟᱦᱟᱸ ᱦᱟᱸᱜ ᱠᱩᱠᱞᱤᱧ ᱩᱭᱦᱟᱹᱨᱮᱫ ᱛᱟᱦᱮᱸᱱᱟ, ᱡᱟᱦᱟᱸ ᱠᱩᱠᱞᱤ ᱟᱠᱚ ᱠᱚ ᱟᱹᱜᱩᱭ ᱫᱟᱠᱚ, ᱡᱮ ᱟᱠᱚ ᱡᱷᱟᱲᱠᱷᱚᱸᱰ ᱨᱮ ᱥᱟᱱᱛᱟᱲᱤ ᱛᱮᱠᱚ ᱯᱟᱲᱦᱟᱣ ᱟᱠᱟᱱᱟ, ᱢᱮᱱᱠᱷᱟᱱ ᱥᱟᱱᱛᱟᱲᱤ ᱯᱟᱲᱦᱟᱣ ᱠᱟᱛᱮ ᱨᱮᱦᱚᱸ ᱡᱟᱦᱟᱸ ᱥᱠᱨᱤᱯᱴ ᱛᱟᱠᱚ, ᱚᱱᱟ ᱫᱚ ᱫᱮᱵᱽᱱᱟᱜᱚᱨᱤ ᱵᱟᱠᱷᱟᱱ ᱫᱚ ᱨᱳᱢᱟᱱ ᱛᱮᱠᱚ ᱯᱟᱲᱦᱟᱣ ᱟᱠᱟᱱᱟ᱾ ᱩᱱᱠᱩ ᱯᱟᱹᱴᱷᱩᱣᱟᱹ ᱠᱚᱫᱚ ᱱᱤᱛᱚᱜ ᱪᱮᱫ ᱠᱚ ᱪᱤᱠᱟᱹᱭᱟ? ᱫᱚᱢᱮ ᱟᱱᱟᱴ ᱨᱮᱠᱚ ᱧᱩᱨᱩ ᱟᱠᱟᱱᱟ᱾ ᱵᱟᱝᱟ ᱜᱚᱝᱠᱮ, ᱱᱚᱣᱟ ᱫᱚ ᱛᱮᱦᱮᱧ ᱢᱤᱫᱴᱟᱝ ᱥᱤᱢᱯᱤᱞ ᱠᱟᱛᱷᱟᱧ ᱞᱟᱹᱭᱫᱟ᱾ ᱡᱚᱠᱷᱚᱱ ᱟᱵᱚᱱᱟᱜ ᱡᱟᱢᱟᱱᱟ ᱨᱮ ᱮᱱᱰᱨᱚᱭᱮᱰ ᱯᱷᱳᱱ ᱵᱟᱭ ᱛᱟᱦᱮᱸ ᱠᱟᱱᱟ, ᱡᱚᱠᱷᱚᱱ ᱟᱵᱚ ᱠᱤᱯᱮᱰ ᱯᱷᱳᱱ ᱵᱚᱱ ᱤᱭᱩᱡᱽ ᱮᱫ ᱛᱟᱦᱮᱱᱟ, ᱛᱚ ᱩᱱ ᱥᱚᱢᱚᱭ ᱡᱩᱫᱤ ᱵᱚᱱ ᱞᱟᱹᱭᱟ ᱡᱮ ᱤᱧ ᱵᱟᱵᱟ ᱫᱚ ᱠᱤᱯᱮᱰ ᱯᱷᱳᱱ ᱛᱮ ᱯᱷᱳᱱᱮᱫ ᱛᱟᱦᱮᱱᱟᱭ, ᱛᱟᱦᱞᱮ ᱱᱤᱛᱚᱜ ᱟᱵᱚ ᱮᱱᱰᱨᱚᱭᱮᱰ ᱯᱷᱳᱱ ᱵᱚᱱ ᱧᱟᱢ ᱠᱮᱜᱼᱟ, ᱛᱟᱦᱞᱮ ᱫᱚ ᱛᱮᱦᱮᱧ ᱟᱞᱮ ᱫᱚ ᱵᱟᱹᱵᱩ ᱮᱱᱰᱨᱚᱭᱮᱰ ᱛᱮ, ᱢᱟᱱᱮ ᱟᱞᱮ ᱫᱚ ᱠᱤᱯᱮᱰ ᱛᱮᱞᱮ ᱨᱚᱯᱚᱲ ᱟᱠᱟᱱᱟ, ᱛᱟᱦᱞᱮ ᱮᱱᱰᱨᱚᱭᱮᱰ ᱯᱷᱳᱱ ᱦᱮᱡ ᱮᱱᱟ, ᱛᱟᱦᱞᱮ ᱮᱱᱰᱨᱚᱭᱮᱰ ᱯᱷᱳᱱ ᱫᱚ ᱵᱟᱵᱚᱱ ᱟᱯᱱᱟᱨᱟ? ᱜᱚᱞᱯᱚ ᱛᱚ ᱚᱱᱠᱟ ᱜᱮ ᱛᱟᱦᱮᱱ ᱠᱟᱱᱟ, ᱡᱮ ᱟᱠᱚ ᱠᱚ ᱞᱟᱹᱭᱫᱟ ᱟᱞᱮ ᱫᱮᱵᱽᱱᱟᱜᱚᱨᱤ ᱛᱮᱞᱮ ᱯᱟᱲᱦᱟᱣ ᱟᱠᱟᱱᱟ, ᱟᱞᱮ ᱨᱳᱢᱟᱱ ᱛᱮᱞᱮ ᱯᱟᱲᱦᱟᱣ ᱟᱠᱟᱱᱟ, ᱛᱚ ᱯᱟᱲᱦᱟᱣ ᱟᱠᱟᱱᱟ ᱯᱮ, ᱵᱷᱟᱹᱜᱤ ᱡᱤᱱᱤᱥ ᱛᱚ, ᱢᱮᱱᱠᱷᱟᱱ ᱟᱵᱚᱱᱟᱜ ᱢᱩᱫᱽᱫᱟ ᱫᱚ ᱦᱩᱭᱩᱜ ᱠᱟᱱᱟ ᱯᱷᱳᱱ ᱛᱮ ᱨᱚᱯᱚᱲ᱾ ᱛᱟᱦᱞᱮ ᱯᱷᱳᱱ ᱛᱮ ᱟᱢ ᱫᱚ ᱠᱤᱯᱮᱰ ᱛᱮᱦᱚᱸᱢ ᱨᱚᱯᱚᱲ ᱫᱟᱲᱮᱭᱟᱜᱼᱟ ᱟᱨ ᱮᱱᱰᱨᱚᱭᱮᱰ ᱛᱮᱦᱚᱸᱢ ᱨᱚᱯᱚᱲ ᱫᱟᱲᱮᱭᱟᱜᱼᱟ᱾ ᱛᱟᱦᱞᱮ ᱚᱱᱠᱟ ᱜᱮ ᱛᱮᱦᱮᱧ ᱡᱩᱫᱤ ᱟᱵᱚᱣᱟᱜ ᱚᱞᱪᱤᱠᱤ ᱢᱮᱱᱟᱜ ᱟᱠᱟᱜᱼᱟ, ᱛᱚ ᱡᱚᱠᱷᱚᱱ ᱤᱧ ᱚᱞᱪᱤᱠᱤ ᱨᱮ ᱤᱧ ᱵᱟᱹᱧ ᱵᱟᱲᱟᱭᱟ, ᱛᱚ ᱚᱞᱪᱤᱠᱤ ᱫᱚ ᱪᱮᱫ ᱦᱩᱭᱩᱜ ᱛᱤᱧᱟᱹ? ᱛᱚ ᱱᱤᱛᱚᱜ ᱡᱩᱫᱤ ᱤᱧᱤᱧ ᱞᱟᱹᱭᱟ ᱡᱮ ᱤᱧ ᱵᱟᱵᱟ ᱫᱚ ᱮᱱᱰᱨᱚᱭᱮᱰ ᱵᱟᱭ ᱵᱮᱵᱚᱦᱟᱨ ᱫᱟᱲᱮᱭᱟᱜ ᱠᱟᱱᱟ, ᱛᱟᱦᱞᱮ ᱟᱢ ᱦᱳᱣᱟᱴᱥᱮᱯ ᱧᱮᱞ ᱥᱟᱱᱟᱭᱮᱫ ᱢᱮᱭᱟ, ᱟᱢ ᱪᱮᱫ ᱠᱚ ᱞᱟᱹᱭᱟ, ᱱᱚᱣᱟ ᱯᱷᱮᱥᱵᱩᱠ ᱠᱚᱨᱟᱣ ᱥᱟᱱᱟᱭᱮᱫ ᱢᱮᱭᱟ, ᱟᱢ ᱚᱱᱞᱟᱭᱤᱱ ᱛᱮ ᱡᱩᱢ ᱢᱤᱴᱤᱝ ᱠᱚᱨᱟᱣ ᱥᱟᱱᱟᱭᱮᱫ ᱢᱮᱭᱟ, ᱛᱟᱦᱞᱮ ᱟᱢ ᱫᱚ ᱠᱚᱨᱟᱣ ᱞᱟᱜᱟᱣᱟᱢ ᱜᱮᱭᱟ ᱥᱮ ᱮᱱᱰᱨᱚᱭᱮᱰ? ᱛᱚ ᱚᱱᱠᱟ ᱜᱮ ᱵᱤᱥᱚᱭ ᱠᱟᱱᱟ, ᱡᱟᱦᱟᱸᱭ ᱠᱚ ᱞᱟᱹᱞᱟᱹᱭ ᱠᱟᱱᱟ ᱟᱞᱮ ᱫᱮᱵᱽᱱᱟᱜᱟᱨᱤ ᱛᱮᱞᱮ ᱠᱚᱨᱟᱣ ᱟᱹᱜᱩ ᱠᱟᱜᱼᱟ, ᱟᱞᱮ ᱚᱞᱪᱤᱠᱤ ᱛᱮᱞᱮ ᱠᱚᱨᱟᱣ ᱟᱹᱜᱩ ᱠᱟᱜᱼᱟ, ᱛᱚ ᱥᱚᱨᱤ, ᱢᱟᱱᱮ ᱟᱞᱮ ᱨᱳᱢᱟᱱ ᱛᱮᱞᱮ ᱠᱚᱨᱟᱣ ᱟᱹᱜᱩ ᱠᱟᱜᱼᱟ, ᱛᱚ ᱱᱤᱛᱚᱜ ᱡᱩᱫᱤ ᱟᱞᱮ ᱢᱟᱱᱮ ᱯᱮ ᱞᱟᱹᱭᱟ ᱡᱮ ᱚᱞᱪᱤᱠᱤ ᱛᱮ ᱠᱚᱨᱟᱣ ᱦᱩᱭᱩᱜ ᱛᱟᱞᱮᱭᱟ, ᱛᱚ ᱵᱷᱟᱹᱵᱤ ᱠᱚᱨᱟᱣ ᱦᱩᱭᱩᱜᱼᱟ᱾ ᱛᱚ ᱱᱚᱣᱟ ᱞᱟᱹᱜᱤᱫ ᱛᱮᱫᱚ ᱚᱥᱩᱵᱤᱫᱷᱟ ᱪᱮᱫ ᱢᱮᱱᱟᱜ ᱟᱠᱟᱫᱟ? ᱱᱚᱣᱟ ᱨᱮᱫᱚ ᱠᱳᱱᱳ ᱚᱥᱩᱵᱤᱫᱷᱟ ᱵᱟᱹᱱᱩᱜ ᱟᱠᱟᱫᱟ᱾ ᱛᱚ ᱥᱮᱫᱟᱭ ᱫᱚ ᱟᱵᱚᱨᱮᱱ ᱜᱚ ᱵᱟᱵᱟ ᱛᱟᱠᱚ ᱩᱱᱠᱩ ᱫᱚ ᱥᱟᱭᱠᱮᱞ ᱛᱮᱜᱮ ᱠᱚ ᱜᱚᱴᱟ ᱠᱚ ᱡᱟᱛᱟᱭᱟᱛ ᱟᱠᱟᱫᱼᱟ, ᱢᱮᱱᱠᱷᱟᱱ ᱱᱮᱛᱟᱨ ᱢᱚᱴᱚᱨ ᱥᱟᱭᱠᱮᱞ ᱦᱮᱡ ᱟᱠᱟᱱᱟ᱾ ᱛᱚ ᱢᱚᱴᱚᱨ ᱥᱟᱭᱠᱮᱞ ᱛᱮ ᱛᱮᱦᱮᱧ ᱠᱤ ᱟᱵᱚᱣᱟᱜ ᱠᱤ ᱠᱳᱱᱳ ᱚᱥᱩᱵᱤᱫᱷᱟ ᱦᱩᱭᱩᱜ ᱠᱟᱱᱟ? ᱪᱟᱹᱞᱩ ᱵᱚᱱ ᱥᱮᱬᱟᱭᱮᱫᱼᱟ, ᱥᱠᱩᱴᱤ ᱵᱚᱱ ᱥᱮᱬᱟᱭᱮᱫᱼᱟ, ᱜᱤᱭᱟᱨ ᱵᱟᱞᱟ ᱯᱷᱟᱱᱥᱚᱱ ᱜᱟᱹᱰᱤ ᱵᱚᱱ ᱥᱮᱬᱟᱭᱮᱫᱼᱟ᱾ ᱛᱚ ᱚᱱᱠᱟ ᱜᱮ ᱟᱵᱚ ᱚᱞᱪᱤᱠᱤ ᱥᱮᱬᱟ ᱦᱩᱭᱩᱜ ᱛᱟᱵᱚᱱᱟ᱾ ᱜᱚᱢᱠᱮ, ᱢᱤᱫ ᱠᱟᱛᱷᱟ ᱛᱮ ᱞᱟᱹᱭ ᱫᱚ ᱱᱚᱣᱟᱴᱟᱜ ᱜᱮ, ᱢᱟᱨᱥᱟᱞ ᱜᱚᱢᱠᱮ, ᱢᱤᱫ ᱠᱟᱛᱷᱟ ᱛᱮ ᱱᱚᱣᱟ ᱞᱟᱹᱭ ᱫᱚ ᱱᱚᱣᱟᱴᱟᱜ ᱜᱮ, ᱟᱯᱮ ᱮᱠᱟᱞ ᱥᱮᱬᱟ ᱛᱮᱜᱮ ᱦᱩᱭᱩᱜ ᱛᱟᱯᱮᱭᱟ᱾ ᱮᱱᱠᱷᱟᱱ ᱱᱚᱰᱮ ᱟᱵᱚ ᱥᱟᱶᱛᱮ ᱡᱚᱯᱲᱟᱣ ᱨᱮ ᱢᱮᱱᱟᱜ ᱠᱟᱫᱮᱭᱟ ᱦᱟᱸᱜ ᱥᱤᱵᱟᱱ ᱦᱟᱸᱥᱫᱟ ᱜᱚᱢᱠᱮ᱾ ᱥᱤᱵᱟᱱ ᱦᱟᱸᱥᱫᱟ ᱜᱚᱢᱠᱮ, ᱟᱢᱟᱜ ᱢᱤᱭᱩᱴ ᱛᱟᱢ ᱚᱪᱚᱜ ᱢᱮ ᱟᱨ ᱠᱮᱢᱨᱟ ᱛᱟᱢ ᱚᱱ ᱢᱮ᱾ ᱦᱟᱸᱥᱫᱟ ᱜᱚᱢᱠᱮ᱾ ᱟᱪᱪᱷᱟ, ᱤᱧ ᱦᱚᱸ ᱱᱟᱜ ᱨᱚᱲ ᱫᱚ ᱱᱟᱜ ᱵᱟᱹᱧ ᱫᱟᱲᱮᱭᱟᱜᱼᱟ, ᱟᱸᱡᱚᱢ ᱦᱮᱡ ᱟᱠᱟᱱᱟ᱾ ᱟᱨ ᱱᱤᱦᱟᱹᱛ ᱠᱮᱢᱨᱟ ᱠᱟᱹᱴᱤᱡ ᱮᱢ ᱚᱪᱚᱜ ᱞᱮᱛᱟᱢ ᱠᱷᱟᱱ ᱵᱮᱥ ᱠᱚᱜᱼᱟ᱾ ᱵᱟᱝ, ᱤᱧ ᱫᱚ ᱱᱟᱜ ᱟᱸᱡᱚᱢ ᱦᱮᱡ ᱟᱠᱟᱱᱟ, ᱨᱚᱲ ᱫᱚ ᱚᱱᱠᱟ ᱫᱚ ᱱᱟᱜ ᱤᱧᱟᱹᱜ ᱞᱟᱹᱭ ᱨᱮᱱᱟᱜ ᱵᱟᱹᱪᱩᱜ ᱟᱱᱟ᱾ ᱮᱱᱛᱮ ᱨᱮᱦᱚᱸ ᱢᱤᱫ ᱵᱟᱨ ᱠᱟᱛᱷᱟᱢ ᱨᱚᱲ ᱞᱮᱠᱷᱟᱱ ᱵᱮᱥ ᱠᱚᱜᱼᱟ, ᱡᱮ ᱱᱚᱜᱼᱚᱭ ᱚᱞᱪᱤᱠᱤ ᱵᱤᱨᱳᱫᱷ ᱤᱫᱤ ᱠᱟᱛᱮ ᱟᱢᱟᱜ ᱫᱤᱥ ᱦᱩᱫᱤᱥ ᱪᱮᱫ ᱛᱟᱢ, ᱟᱢᱟᱜ ᱚᱯᱤᱱᱤᱭᱚᱱ ᱪᱮᱫ ᱛᱟᱢ? ᱪᱤᱠᱤ ᱛᱮᱜᱮ ᱞᱳᱜᱳᱢ ᱞᱟᱜᱟᱣ ᱠᱟᱫᱟ, ᱟᱹᱰᱤ ᱱᱟᱯᱟᱭ᱾ ᱦᱳᱭ᱾ ᱟᱪᱪᱷᱟ᱾ ᱟᱪᱪᱷᱟ, ᱢᱟ ᱟᱯᱮ ᱨᱚᱯᱚᱲ ᱞᱮᱱ ᱯᱮ ᱱᱟᱦᱟᱜ, ᱤᱧ ᱦᱟᱸᱜ ᱤᱧ ᱧᱮᱞᱚᱜ ᱠᱟᱹᱱᱟᱹᱧ᱾ ᱪᱚᱞᱚ, ᱮᱱᱠᱷᱟᱱ ᱦᱟᱸᱜ ᱢᱩᱪᱟᱹᱫ ᱨᱮᱧ ᱦᱤᱡᱩᱜᱼᱟ, ᱥᱩᱨᱮᱱᱫᱨᱚ ᱴᱩᱰᱩ ᱜᱚᱢᱠᱮ ᱴᱷᱮᱱᱤᱧ ᱦᱤᱡᱩᱜᱼᱟ᱾ ᱥᱩᱨᱮᱱᱫᱨᱚ ᱴᱩᱰᱩ ᱜᱚᱢᱠᱮ, ᱢᱩᱪᱟᱹᱫ ᱨᱮ ᱟᱢᱟᱜ ᱫᱤᱥ ᱦᱩᱫᱤᱥ, ᱟᱢᱟᱜ ᱚᱯᱤᱱᱤᱭᱚᱱ, ᱪᱮᱫ ᱢᱮᱥᱮᱡᱽ ᱮᱢ ᱥᱚᱫᱚᱨ ᱟᱠᱚᱣᱟ ᱫᱤᱥᱚᱢ ᱦᱚᱲ ᱠᱚ? ᱪᱮᱫ ᱞᱮᱠᱟ ᱵᱤᱱ ᱞᱟᱹᱭᱮᱜᱼᱟ, ᱫᱚᱦᱲᱟ ᱞᱟᱹᱭ ᱧᱚᱜ ᱵᱤᱱ᱾ ᱮᱠᱮᱵᱟᱨᱮ, ᱢᱩᱪᱟᱹᱫ ᱨᱮ ᱪᱮᱫ ᱫᱤᱥ ᱦᱩᱫᱤᱥ, ᱪᱮᱫ ᱚᱯᱤᱱᱤᱭᱚᱱ, ᱡᱟᱦᱟᱸᱭ ᱠᱚ ᱚᱞᱪᱤᱠᱤ ᱠᱚ ᱵᱤᱨᱳᱫᱷ ᱮᱫᱟ, ᱩᱱᱠᱩ ᱠᱚ ᱵᱟᱠᱷᱨᱟ ᱪᱮᱫ ᱢᱮᱥᱮᱡᱽ ᱮᱢ ᱮᱢᱟ ᱠᱚᱣᱟ? ᱪᱮᱫᱟᱜ ᱥᱮ ᱱᱮ ᱜᱷᱟᱹᱲᱤᱡ ᱦᱚᱸ ᱦᱚᱞᱟ ᱜᱮ ᱵᱤᱨᱳᱫᱷ ᱧᱮᱞ ᱟᱠᱟᱱᱟ, ᱡᱟᱦᱟᱸ ᱨᱮᱫᱚ ᱠᱚ ᱞᱟᱹᱭᱫᱟ, ᱟᱯᱮ ᱫᱚ ᱜᱚᱜᱚ ᱯᱮ ᱞᱟᱹᱭᱫᱟ, ᱫᱟᱜ ᱵᱟᱝ ᱚᱞᱚᱜ ᱠᱟᱱᱟ, ᱵᱤᱱ ᱟᱹᱵᱤᱱ ᱠᱟᱛᱮᱫ ᱯᱮ ᱨᱚᱲᱮᱫᱟ, ᱦᱚᱸᱜᱼᱚᱭ ᱱᱚᱣᱟ ᱠᱚ ᱡᱟᱦᱟᱸ ᱧᱮᱞᱚᱜ ᱠᱟᱱ ᱛᱟᱠᱚᱣᱟ ᱟᱠᱚᱣᱟᱜ᱾ ᱮᱱᱠᱷᱟᱱ ᱢᱩᱪᱟᱹᱫ ᱨᱮ ᱪᱮᱫ ᱫᱤᱥ ᱦᱩᱫᱤᱥ, ᱪᱮᱫ ᱚᱯᱤᱱᱤᱭᱚᱱ ᱢᱩᱪᱟᱹᱫ ᱨᱮᱢ ᱥᱚᱫᱚᱨᱟ? ᱢᱩᱪᱟᱹᱫ ᱨᱮ ᱫᱤᱥ ᱦᱩᱫᱤᱥ ᱫᱚ ᱱᱚᱣᱟ ᱞᱤᱧ ᱮᱢᱟ ᱠᱚᱣᱟ᱾ ᱛᱚ ᱛᱮᱦᱮᱧ ᱡᱟᱦᱟᱸ ᱜᱮ ᱥᱟᱱᱛᱟᱲ ᱟᱹᱫᱤᱵᱟᱹᱥᱤ ᱡᱟᱦᱟᱸ ᱥᱴᱮᱴ ᱨᱮᱜᱮ ᱵᱚ ᱪᱟᱞᱟᱣ ᱟᱠᱟᱱ ᱠᱤ, ᱢᱩᱲ ᱫᱚ ᱦᱟᱸᱜ ᱚᱸᱰᱮ ᱡᱷᱟᱲᱠᱷᱚᱸᱰ ᱥᱴᱮᱴ ᱠᱷᱚᱱ ᱜᱮ ᱦᱟᱸᱜ ᱵᱚ ᱚᱰᱚᱠ ᱠᱟᱛᱮᱫ ᱜᱚᱴᱟ ᱫᱤᱥᱚᱢ ᱵᱚ ᱯᱟᱥᱱᱟᱣ ᱟᱠᱟᱱᱟ ᱢᱮᱱᱛᱮ ᱦᱟᱸᱜ, ᱚᱱᱟ ᱫᱚ ᱦᱟᱸᱜ ᱞᱟᱹᱭ ᱵᱟᱲᱟᱭ ᱟᱨ ᱟᱸᱡᱚᱢ, ᱟᱨ ᱵᱚᱨᱛᱚᱢᱟᱱᱟᱜ ᱰᱚᱠᱩᱢᱮᱱᱴᱟᱨᱤ ᱡᱮ ᱪᱮᱛᱟᱱ ᱛᱮ ᱡᱟᱦᱟᱸ ᱞᱮᱠᱟ ᱦᱟᱸᱜ ᱡᱩᱫᱤ ᱥᱟᱱᱛᱟᱲ ᱟᱹᱫᱤᱵᱟᱹᱥᱤ ᱠᱚᱣᱟᱜ ᱥᱚᱨᱵᱷᱮ ᱵᱚ ᱧᱟᱢᱟ, ᱛᱟᱦᱚᱞᱮ ᱫᱚ ᱯᱩᱭᱞᱩ ᱫᱚ ᱦᱟᱸᱜ ᱡᱷᱟᱲᱠᱷᱚᱸᱰ ᱥᱴᱮᱴ ᱠᱷᱚᱱ ᱜᱮ ᱚᱰᱚᱠᱚᱜ ᱠᱟᱱᱟ᱾ ᱛᱚ ᱛᱮᱦᱮᱧ ᱡᱩᱫᱤ ᱟᱠᱚ ᱢᱤᱫᱴᱟᱝ ᱡᱩᱰᱤᱥᱤᱭᱟᱞ ᱢᱮᱛᱷᱚᱰ ᱛᱮᱦᱚᱸ ᱠᱚ ᱞᱟᱹᱭᱮᱜᱼᱟ, ᱮᱭᱤᱴ ᱥᱤᱰᱩᱞ ᱠᱟᱛᱷᱟ ᱠᱚ ᱢᱮᱱᱮᱜᱼᱟ, ᱠᱤ ᱥᱚᱝᱵᱤᱫᱷᱟᱱᱤᱠ ᱫᱷᱟᱨᱟ ᱛᱮᱠᱚ ᱮᱭᱤᱴ ᱥᱤᱰᱩᱞ ᱠᱟᱛᱷᱟ ᱠᱚ ᱞᱟᱹᱭᱮᱜᱼᱟ, ᱛᱚ ᱚᱱᱟ ᱟᱫᱷᱟᱨ ᱛᱮ ᱤᱧᱟᱹᱜ ᱫᱚ ᱱᱚᱣᱟ ᱢᱮᱱ ᱢᱮᱱᱟᱜᱼᱟ, ᱛᱮᱦᱮᱧ ᱡᱩᱫᱤ ᱵᱷᱟᱨᱚᱛ ᱫᱤᱥᱚᱢ ᱨᱮ ᱢᱮᱱᱟᱜ ᱵᱚᱱᱟ, ᱛᱟᱦᱚᱞᱮ ᱫᱚ ᱛᱮᱦᱮᱧ ᱥᱚᱝᱵᱤᱫᱷᱟᱱ ᱦᱚᱸ ᱢᱟᱱᱟᱣ ᱵᱟᱛᱟᱣ ᱦᱩᱭᱩᱜᱼᱟ, ᱟᱨ ᱱᱭᱟᱭᱯᱟᱞᱤᱠᱟ ᱵᱮᱵᱚᱥᱛᱷᱟ ᱦᱚᱸ ᱢᱟᱱᱟᱣ ᱵᱟᱛᱟᱣ, ᱥᱟᱶᱛᱮ ᱟᱵᱚᱣᱟᱜ ᱟᱹᱨᱤᱪᱟᱹᱞᱤ ᱦᱚᱸ ᱢᱟᱱᱟᱣ ᱵᱟᱛᱟᱣ ᱦᱩᱭᱩᱜᱼᱟ᱾ ᱱᱚᱣᱟ ᱫᱚ ᱦᱟᱸᱜ ᱱᱚᱣᱟ ᱠᱷᱟᱹᱛᱤᱨ ᱤᱧ ᱢᱮᱱᱮᱫᱼᱟ, ᱡᱮᱦᱮᱛᱩ ᱥᱚᱝᱵᱤᱫᱷᱟᱱ ᱵᱷᱤᱛᱨᱤ ᱨᱮᱜᱮ ᱮᱭᱤᱴ ᱥᱤᱰᱩᱞ, ᱮᱭᱤᱴ ᱥᱤᱰᱩᱞ ᱵᱷᱤᱛᱨᱤ ᱨᱮᱜᱮ ᱟᱵᱚᱣᱟᱜ ᱥᱟᱱᱛᱟᱲᱤ ᱵᱷᱟᱥᱟ ᱢᱟᱱᱭᱚᱛᱟ᱾ ᱛᱚ ᱟᱯᱮ ᱚᱠᱟ ᱡᱤᱱᱤᱥᱴᱟ ᱵᱟᱯᱮ ᱜᱨᱚᱦᱚᱱ ᱫᱟᱲᱮᱭᱟᱜ ᱠᱟᱱᱟ, ᱠᱤ ᱟᱯᱮᱭᱟᱜ ᱵᱚᱦᱚᱜ ᱨᱮ ᱫᱤᱥ ᱦᱩᱫᱤᱥ ᱚᱱᱟ ᱵᱟᱝ ᱵᱚᱞᱚᱱ ᱠᱟᱱᱟ, ᱛᱟᱦᱚᱞᱮ ᱴᱷᱤᱠ ᱜᱮᱭᱟ, ᱟᱞᱚ ᱵᱚᱞᱚ ᱦᱚᱪᱚᱱᱚᱜ᱾ ᱟᱯᱮ ᱫᱮᱵᱽᱱᱟᱜᱽᱨᱤ ᱟᱨ ᱨᱳᱢᱟᱱ ᱛᱮᱯᱮ ᱚᱞ ᱯᱟᱲᱦᱟᱣ ᱟᱠᱟᱱᱟ, ᱚᱱᱟᱜᱮ ᱵᱮᱥ ᱯᱮ ᱵᱩᱡᱷᱟᱹᱣ ᱟᱠᱟᱫ, ᱚᱱᱟᱜᱮ ᱵᱮᱥ ᱫᱚ ᱛᱟᱦᱮᱸ ᱦᱚᱪᱚᱱᱚᱜ ᱛᱟᱯᱮ ᱟᱯᱮ ᱞᱟᱹᱜᱤᱫ᱾ ᱢᱤᱫᱴᱟᱝ ᱚᱞ ᱯᱟᱲᱦᱟᱣ ᱫᱚ ᱱᱚᱣᱟ ᱠᱟᱱᱟ, ᱢᱤᱫᱴᱟᱝ ᱜᱮᱭᱟᱱ ᱠᱟᱱᱟ, ᱟᱨ ᱜᱮᱭᱟᱱ ᱞᱮᱱᱟ ᱡᱮ ᱠᱤ ᱦᱚᱲ ᱦᱟᱸᱜ ᱢᱤᱫᱴᱟᱝ ᱪᱮᱛᱟᱱ ᱥᱮᱱᱮ ᱨᱟᱠᱟᱵ ᱫᱟᱲᱮᱭᱟᱜᱼᱟ᱾ ᱛᱚ ᱱᱚᱣᱟ ᱵᱷᱟᱥᱟ ᱦᱚᱸ, ᱵᱷᱟᱥᱟ ᱨᱮᱱᱟᱜ ᱢᱤᱫᱴᱟᱝ ᱵᱤᱠᱟᱥ ᱡᱟᱦᱟᱸ ᱛᱤᱨᱮ ᱦᱩᱭᱩᱜᱼᱟ, ᱱᱚᱣᱟ ᱢᱤᱫᱴᱟᱝ ᱜᱮᱭᱟᱱ ᱟᱫᱷᱟᱨ ᱛᱮᱜᱮ, ᱜᱮᱭᱟᱱ ᱟᱠᱟᱨ ᱛᱮᱜᱮ ᱟᱹᱰᱤ ᱢᱟᱨᱟᱝ ᱮ ᱯᱟᱥᱱᱟᱜᱼᱟ᱾ ᱠᱷᱟᱹᱞᱤ ᱥᱟᱱᱛᱟᱲ ᱥᱩᱢᱩᱝ ᱚᱞᱪᱤᱠᱤ ᱠᱚ ᱯᱟᱲᱦᱟᱜ ᱠᱟᱱᱟ ᱚᱱᱠᱟ ᱫᱚ ᱵᱟᱝ ᱠᱟᱱᱟ᱾ ᱱᱚᱰᱮ ᱟᱭᱢᱟ ᱫᱤᱠᱩ ᱦᱚᱸ ᱢᱮᱱᱟᱜ ᱠᱚᱣᱟ, ᱩᱱᱠᱩ PG, BA, BD ᱟᱠᱟᱫ ᱠᱚ ᱚᱞᱪᱤᱠᱤ ᱨᱮ, ᱩᱱᱠᱩ ᱞᱟᱹᱜᱤᱫ ᱫᱚ ᱵᱟᱝ ᱯᱨᱚᱵᱞᱮᱢᱚᱜ ᱠᱟᱱᱟ᱾ ᱠᱤᱱᱛᱩ ᱟᱵᱚ ᱥᱟᱱᱛᱟᱲ ᱥᱚᱢᱟᱡᱽ, ᱥᱟᱱᱛᱟᱲ ᱜᱟᱛᱟᱠ ᱨᱮ ᱡᱟᱦᱟᱸ ᱥᱟᱱᱛᱟᱲ ᱠᱚ ᱡᱟᱱᱟᱢ ᱞᱮᱱᱟ, ᱦᱩᱭᱛᱚ ᱛᱮᱦᱮᱧ ᱩᱱᱠᱩ ᱥᱟᱱᱛᱟᱲ ᱢᱤᱫᱴᱟᱝ ᱢᱟᱹᱡᱷᱤ ᱵᱟᱵᱟ ᱴᱷᱮᱱ ᱠᱷᱚᱱ ᱢᱤᱫ ᱪᱟᱨᱚᱪ ᱠᱚ ᱥᱟᱦᱟ ᱟᱠᱟᱱᱟ, ᱠᱤ ᱫᱮᱵᱽᱱᱟᱜᱽᱨᱤ ᱟᱨ ᱨᱳᱢᱟᱱ ᱵᱷᱟᱥᱟ ᱜᱮ ᱛᱮᱜᱮ ᱟᱠᱚᱣᱟᱜ ᱢᱟᱱᱮ ᱞᱮᱝᱜᱩᱭᱮᱡᱽ ᱠᱤ ᱪᱮᱫ ᱤᱧ ᱢᱮᱱ ᱜᱚᱫᱟ, ᱚᱱᱟ ᱫᱚ ᱵᱮᱵᱚᱦᱟᱨᱤᱠ ᱨᱩᱯ ᱨᱮ ᱚᱱᱟ ᱡᱤᱱᱤᱥᱟᱜ ᱠᱚ ᱯᱚᱨᱤᱪᱟᱞᱤᱛ ᱦᱮᱡ ᱟᱠᱟᱱᱟ, ᱚᱱᱟ ᱠᱷᱟᱹᱛᱤᱨ ᱦᱟᱸᱜ ᱠᱚ ᱵᱤᱨᱳᱫᱮᱜᱼᱟ᱾ ᱤᱧᱟᱹᱜ ᱢᱮᱱ ᱫᱚ ᱱᱚᱣᱟ ᱠᱟᱱᱟ, ᱛᱚ ᱟᱯᱮ ᱡᱚ ᱡᱟᱭᱜᱟ ᱨᱮ ᱢᱮᱱᱟᱜ ᱯᱮ, ᱚᱸᱰᱮ ᱜᱮ ᱛᱟᱦᱮᱱ ᱯᱮ᱾ ᱦᱳᱭᱛᱳ ᱟᱯᱮ ᱥᱟᱱᱛᱟᱲ ᱞᱮᱝᱜᱩᱭᱮᱡᱽ ᱵᱟᱯᱮ ᱯᱚᱥᱚᱸᱫᱚᱜ ᱠᱟᱱᱟ, ᱟᱞᱚᱯᱮ ᱯᱚᱥᱚᱸᱫᱚᱜᱼᱟ᱾ ᱛᱟ ᱢᱮᱱᱛᱮ ᱡᱮ ᱟᱞᱚᱯᱮ ᱢᱮᱱᱟ ᱡᱮ ᱚᱞᱪᱤᱠᱤ ᱟᱞᱮ ᱞᱮ ᱵᱤᱨᱳᱫᱟᱜ ᱠᱟᱱᱟ᱾ ᱟᱨ ᱚᱞᱪᱤᱠᱤ ᱱᱚᱣᱟ ᱥᱟᱨᱟ ᱵᱷᱟᱨᱚᱛ ᱨᱮ ᱚᱞᱪᱤᱠᱤ ᱥᱟᱯᱳᱨᱴᱟᱨ ᱦᱚᱲ ᱛᱤᱱᱟᱹᱜ ᱢᱮᱱᱟᱜ ᱠᱚᱣᱟ, ᱱᱤᱛ ᱫᱷᱟᱹᱵᱤᱡ ᱦᱚᱸ ᱢᱚᱪᱟ ᱯᱟᱪᱮᱫ ᱦᱚᱸ ᱟᱹᱣᱨᱤ ᱠᱚ ᱨᱟᱲᱟᱭᱟ᱾ ᱚᱠᱟ ᱦᱤᱞᱳᱜ ᱱᱚᱣᱟ ᱨᱮᱱᱟᱜ ᱡᱳᱨ ᱯᱮ ᱥᱟᱵᱟ ᱯᱮ ᱠᱤ ᱚᱛᱤ ᱠᱷᱚᱱ ᱤᱛᱤᱜᱼᱟ ᱱᱚᱣᱟ ᱪᱮᱛᱟᱱ ᱨᱮ, ᱱᱚᱣᱟ ᱠᱚᱱᱴᱨᱳᱵᱷᱟᱨᱥᱤ ᱪᱮᱛᱟᱱ ᱨᱮ, ᱛᱟᱦᱚᱞᱮ ᱫᱚ ᱥᱟᱨᱟ ᱵᱷᱟᱨᱚᱛ ᱨᱤᱱ ᱥᱟᱱᱛᱟᱲ ᱟᱹᱫᱤᱵᱟᱹᱥᱤ ᱪᱟᱞᱟᱣ ᱠᱟᱛᱮ ᱟᱯᱮ ᱪᱮᱫ ᱠᱚ ᱪᱤᱠᱟᱹ ᱯᱮᱭᱟ ᱠᱤ ᱯᱨᱚᱥᱟᱥᱚᱱᱤᱠ ᱵᱷᱟᱵᱽ ᱨᱮ ᱪᱮᱫ ᱦᱟᱸᱜ ᱪᱤᱠᱟᱹᱜᱼᱟ, ᱚᱱᱟ ᱫᱚ ᱫᱷᱤᱱᱟᱹᱝ ᱩᱛᱟᱹᱨᱮ ᱞᱟᱹᱭᱟ᱾ ᱵᱟᱥ, ᱤᱧ ᱫᱚ ᱤᱱᱟᱹᱜ ᱜᱤᱧ ᱢᱮᱱᱟ ᱦᱟᱸᱜ᱾ ᱛᱚ ᱪᱚᱞᱚ, ᱟᱭᱢᱟ ᱥᱟᱨᱦᱟᱣ ᱢᱟᱨᱥᱟᱞ ᱜᱚᱝᱠᱮ ᱴᱷᱮᱱ᱾ ᱢᱟᱨᱥᱟᱞ ᱜᱚᱝᱠᱮ, ᱮᱱᱠᱷᱟᱱ ᱦᱚᱸᱜᱼᱚᱭ ᱡᱟᱦᱟᱸ ᱚᱞᱪᱤᱠᱤ ᱵᱤᱨᱳᱫᱷ, ᱱᱩᱠᱩ ᱟᱹᱰᱤ ᱡᱳᱨᱥᱳᱨ ᱠᱚ ᱞᱟᱜᱟᱣ ᱟᱠᱟᱱᱟ, ᱠᱤᱪᱷᱩ ᱜᱟᱱ ᱦᱚᱲ ᱛᱮ, ᱡᱟᱹᱥᱛᱤ ᱦᱚᱸ ᱵᱟᱝ, ᱠᱤᱪᱷᱩ ᱜᱟᱱ ᱦᱚᱲ ᱛᱮ᱾ ᱮᱱᱠᱷᱟᱱ ᱟᱢ ᱪᱮᱫ ᱮᱢ ᱩᱭᱦᱟᱹᱨ ᱮᱫᱟ, ᱪᱮᱫ ᱠᱷᱟᱹᱛᱤᱨ ᱱᱚᱣᱟ ᱚᱞᱪᱤᱠᱤ ᱵᱤᱨᱳᱫᱷ ᱱᱩᱠᱩ ᱠᱚ ᱪᱷᱩᱴᱟᱹᱣ ᱟᱠᱟᱱᱟ? ᱵᱟ, ᱚᱱᱟ ᱛᱚᱧ ᱞᱟᱹᱭ ᱠᱮᱜᱼᱟ ᱡᱮ ᱱᱩᱠᱩ, ᱱᱚᱣᱟ ᱫᱚ ᱯᱩᱨᱟᱹᱯᱩᱨᱤ ᱜᱮ ᱢᱤᱫᱴᱟᱝ ᱵᱤᱡᱽᱱᱮᱥ ᱠᱟᱱᱟ ᱛᱚ᱾ ᱤᱧ ᱫᱚ ᱵᱮᱵᱽᱥᱟ ᱛᱮ ᱪᱮᱫᱟᱜ ᱤᱧ ᱞᱟᱹᱭᱫᱟ, ᱡᱮ ᱛᱮᱦᱮᱧ ᱫᱮᱵᱽᱱᱟᱜᱟᱨᱤ ᱡᱩᱫᱤ ᱛᱮᱦᱮᱧ ᱢᱟᱨᱠᱮᱴ ᱥᱮᱭᱟᱨ ᱢᱮᱱᱟᱜ ᱛᱟᱭᱟ, ᱴᱷᱤᱠ ᱟᱪᱷᱮ, ᱚᱱᱟ ᱮᱨᱤᱭᱟ ᱨᱮ ᱩᱱᱤ ᱛᱮᱦᱮᱧ ᱫᱚᱠᱷᱚᱞ ᱫᱟᱨᱤ ᱟᱹᱜᱩ ᱠᱟᱜᱼᱟᱭ ᱡᱮ ᱥᱟᱱᱛᱟᱲᱤ ᱛᱮᱦᱚᱸ, ᱢᱟᱱᱮ ᱥᱟᱱᱛᱟᱲᱤ ᱡᱟᱦᱟᱸ ᱞᱮᱝᱜᱩᱭᱮᱡᱽ ᱟᱵᱚ ᱵᱚᱱ ᱵᱮᱵᱚᱦᱟᱨᱮᱜᱼᱟ, ᱚᱱᱟ ᱨᱮ ᱡᱩᱫᱤ ᱫᱮᱵᱽᱱᱟᱜᱟᱨᱤ ᱛᱮ ᱚᱞᱚᱜᱚᱜ ᱠᱟᱱᱟ, ᱛᱟᱦᱞᱮ ᱩᱱᱠᱩ ᱚᱸᱰᱮ ᱡᱚᱛᱚ ᱜᱩᱞᱳ ᱦᱚᱲ ᱢᱮᱱᱟᱜ ᱟᱠᱟᱫ ᱠᱚᱣᱟ, ᱩᱱᱠᱩ ᱛᱚ ᱫᱮᱵᱽᱱᱟᱜᱟᱨᱤ ᱠᱚ ᱵᱮᱵᱚᱦᱟᱨᱮᱜᱼᱟ ᱠᱤ ᱨᱳᱢᱟᱱ ᱠᱚ ᱵᱮᱵᱚᱦᱟᱨᱮᱜᱼᱟ᱾ ᱛᱟᱦᱞᱮ ᱚᱱᱟ ᱡᱟᱭᱜᱟ ᱨᱮ ᱡᱩᱫᱤ ᱛᱮᱦᱮᱧ ᱩᱱᱠᱩ ᱚᱞᱪᱤᱠᱤ ᱛᱮᱠᱚ ᱚᱞᱟ, ᱛᱟᱦᱞᱮ ᱩᱱᱠᱩᱣᱟᱜ ᱯᱩᱨᱟᱹᱯᱩᱨᱤ ᱢᱟᱨᱠᱮᱴ ᱥᱮᱭᱟᱨ ᱚᱸᱰᱮ ᱰᱟᱣᱩᱱᱚᱜ ᱠᱟᱱᱟ, ᱢᱟᱱᱮ ᱚᱸᱰᱮᱱ ᱦᱚᱲ ᱠᱚ ᱠᱚᱢᱚᱜ ᱠᱟᱱᱟ ᱠᱚ᱾ ᱛᱚ ᱥᱟᱵᱷᱟᱵᱤᱠ ᱵᱷᱟᱵᱛᱮ ᱫᱮᱵᱽᱱᱟᱜᱟᱨᱤ ᱦᱚᱲ ᱛᱚᱠᱚ ᱠᱷᱚᱡᱚᱜ ᱜᱮᱭᱟ ᱡᱮ ᱛᱮᱦᱮᱧ ᱚᱞᱪᱤᱠᱤ ᱫᱚ ᱵᱚᱱᱫᱚ ᱦᱚᱪᱚᱱ ᱟᱨ ᱫᱮᱵᱽᱱᱟᱜᱟᱨᱤ ᱛᱮᱜᱮ ᱱᱚᱣᱟ ᱫᱚ ᱪᱟᱞᱟᱣ ᱦᱚᱪᱚᱱ᱾ ᱠᱤᱱᱛᱩ ᱠᱟᱛᱷᱟ ᱫᱚ ᱦᱩᱭᱩᱜ ᱠᱟᱱᱟ, ᱤᱧ ᱩᱱᱫᱤᱱ ᱵᱷᱟᱲᱟ ᱠᱟᱛᱮᱧ ᱪᱟᱞᱟᱣᱮᱫ ᱛᱟᱦᱮᱱᱟ ᱵᱟᱹᱵᱩ, ᱡᱚᱠᱷᱚᱱ ᱤᱧ ᱱᱤᱡᱮᱨᱟᱜ ᱢᱤᱫᱴᱟᱝ ᱤᱧᱟᱹᱜ ᱜᱩᱨᱩ ᱜᱚᱝᱠᱮᱭᱟᱜ ᱡᱚᱠᱷᱚᱱ ᱤᱧᱟᱹᱜ ᱚᱞᱪᱤᱠᱤᱧ ᱧᱟᱢ ᱠᱮᱜᱼᱟ, ᱛᱚ ᱤᱧ ᱪᱮᱫᱟᱜ ᱤᱧ ᱵᱮᱵᱚᱦᱟᱨᱟ ᱫᱮᱵᱽᱱᱟᱜᱟᱨᱤ? ᱱᱚᱣᱟ ᱜᱮᱛᱚ ᱟᱵᱚᱨᱮᱱ ᱦᱚᱲ ᱵᱩᱡᱷᱟᱹᱣ ᱩᱪᱤᱛ ᱛᱟᱵᱚᱱ, ᱡᱮ ᱛᱮᱦᱮᱧ ᱩᱱᱠᱩ ᱡᱟᱦᱟᱸᱭ ᱠᱚ ᱵᱤᱨᱳᱫᱮᱜᱼᱟ, ᱩᱱᱠᱩ ᱫᱚᱠᱚ ᱵᱚᱱᱫᱚᱜᱼᱟ, ᱚᱴᱳᱢᱮᱴᱤᱠ ᱠᱚ ᱵᱚᱱᱫᱚᱜᱼᱟ᱾ ᱠᱟᱨᱚᱱ ᱛᱮᱦᱮᱧ ᱡᱮ ᱵᱟᱹᱵᱩ, ᱚᱱᱟ ᱫᱚ ᱤᱧ ᱩᱱᱤ ᱛᱮᱦᱮᱧ ᱚᱱᱟ ᱞᱟᱹᱜᱤᱫ ᱛᱮ ᱤᱧ ᱫᱚ ᱢᱟᱱᱮ ᱩᱱᱤᱭᱟᱜ ᱵᱮᱵᱚᱦᱟᱨ ᱦᱩᱭᱩᱜ ᱠᱟᱱ ᱛᱤᱧᱟ, ᱩᱱᱤᱭᱟᱜ ᱚᱞ ᱵᱮᱵᱚᱦᱟᱨ ᱦᱩᱭᱩᱜ ᱠᱟᱱ ᱛᱤᱧᱟ, ᱛᱟᱦᱞᱮ ᱩᱱᱤᱭᱟᱜ ᱚᱞ ᱵᱮᱵᱚᱦᱟᱨ ᱪᱮᱫᱟᱜ ᱤᱧ ᱵᱮᱵᱚᱦᱟᱨᱟ? ᱤᱧᱟᱹᱜ ᱡᱚᱠᱷᱚᱱ ᱚᱞ ᱢᱮᱱᱟᱜ ᱛᱤᱧᱟ, ᱛᱟᱦᱞᱮ ᱚᱞᱪᱤᱠᱤ ᱢᱮᱱᱟᱜ ᱛᱤᱧᱟ, ᱚᱞᱪᱤᱠᱤ ᱛᱤᱧ ᱚᱞᱟ᱾ ᱩᱱᱠᱩ ᱫᱚ ᱮᱢᱱᱤ ᱜᱮᱠᱚ ᱵᱚᱱᱫᱚᱜᱼᱟ᱾ ᱛᱚ ᱱᱚᱣᱟ ᱨᱮ ᱟᱵᱚᱨᱮᱱ ᱡᱚᱛᱚ ᱜᱩᱞᱳ ᱛᱮᱦᱮᱧ ᱚᱞᱪᱤᱠᱤ ᱵᱟᱰᱟᱭ ᱦᱚᱲ, ᱵᱤᱥᱮᱥ ᱠᱚᱨᱮ ᱟᱵᱚᱨᱮᱱ ᱯᱨᱚᱯᱷᱮᱥᱟᱨ ᱠᱚ, ᱟᱵᱚᱨᱮᱱ ᱢᱟᱪᱮᱛ ᱢᱟᱪᱮᱛᱟᱹᱱᱤ ᱠᱚ, ᱱᱩᱠᱩ ᱡᱩᱫᱤ ᱯᱟᱨᱥᱚᱱᱟᱞ ᱩᱫᱽᱫᱳᱜᱽ ᱠᱚ ᱦᱟᱛᱟᱣᱟ ᱡᱮ ᱟᱠᱚᱣᱟᱜ ᱫᱟᱭᱤᱛᱛᱚ ᱛᱮ ᱠᱤᱪᱷᱩ ᱠᱤᱪᱷᱩ ᱜᱤᱫᱽᱨᱟᱹ ᱡᱟᱦᱟᱸᱭ ᱟᱛᱳ ᱴᱚᱞᱟ ᱨᱮ ᱚᱞᱪᱤᱠᱤ ᱠᱚ ᱪᱮᱫ ᱟᱠᱟᱫᱼᱟ, ᱢᱟᱱᱮ ᱥᱮᱞᱯᱷ ᱯᱷᱟᱭᱱᱟᱱᱥᱤᱝ ᱠᱚᱨᱟᱣ ᱠᱟᱛᱮ ᱡᱩᱫᱤ ᱩᱱᱠᱩ ᱟᱨᱚ ᱟᱛᱳ ᱟᱛᱳ ᱠᱮᱢᱯ ᱠᱚᱨᱟᱣ ᱠᱟᱛᱮ ᱡᱩᱫᱤ ᱚᱞᱪᱤᱠᱤ ᱨᱮᱱᱟᱜ ᱴᱨᱮᱱᱤᱝ ᱥᱮ ᱚᱞᱪᱤᱠᱤ ᱨᱮᱱᱟᱜ ᱢᱤᱫᱴᱟᱝ ᱮᱰᱩᱠᱮᱥᱚᱱ ᱠᱚ ᱪᱟᱹᱞᱩᱭᱟ, ᱛᱚ ᱱᱩᱠᱩ ᱫᱚ ᱛᱟᱹᱦᱩ ᱜᱮᱠᱚ ᱪᱟᱵᱟᱜᱼᱟ, ᱢᱤᱫ ᱜᱷᱟᱹᱲᱤᱡ ᱛᱮᱠᱚ ᱪᱟᱵᱟᱜᱼᱟ᱾ ᱱᱩᱠᱩᱣᱟᱜ ᱫᱚ ᱟᱠᱚᱣᱟᱜ ᱢᱟᱨᱠᱮᱴ ᱵᱟᱧᱪᱟᱣ ᱫᱚᱦᱚ ᱞᱟᱹᱜᱤᱫ ᱛᱮ, ᱵᱤᱥᱮᱥ ᱠᱚᱨᱮ ᱱᱚᱰᱮ ᱢᱤᱥᱚᱱᱟᱨᱤ ᱠᱚ ᱵᱟ ᱟᱨᱚ ᱡᱟᱦᱟᱸᱭ ᱠᱚ ᱢᱮᱱᱟᱜ ᱟᱠᱟᱫ ᱠᱚᱣᱟ, ᱩᱱᱠᱩ ᱠᱚ ᱞᱟᱹᱜᱤᱫ ᱱᱚᱣᱟ ᱫᱚ ᱠᱷᱚᱛᱤᱠᱟᱨᱚᱠ ᱦᱩᱭᱩᱜ ᱠᱟᱱᱟ, ᱢᱮᱱᱠᱷᱟᱱ ᱟᱵᱚ ᱞᱟᱹᱜᱤᱫ ᱫᱚ ᱵᱷᱟᱜᱮ ᱦᱩᱭᱩᱜ ᱠᱟᱱᱟ᱾ ᱯᱚᱨᱤᱥᱠᱟᱨ ᱠᱟᱛᱷᱟᱧ ᱞᱟᱹᱭ ᱠᱮᱜᱼᱟ᱾ ᱱᱚᱣᱟ ᱫᱚ ᱮᱠᱫᱚᱢ ᱫᱩᱫᱷ ᱠᱤ ᱫᱩᱫᱷ, ᱯᱟᱱᱤ ᱠᱤ ᱯᱟᱱᱤ᱾ ᱱᱚᱰᱮ ᱫᱚ ᱢᱟᱱᱮ ᱵᱚᱛᱚᱨ ᱨᱮᱱᱟᱜ ᱪᱮᱫ ᱵᱟᱹᱱᱩᱜ᱾ ᱛᱮᱦᱮᱧ ᱡᱩᱫᱤ ᱵᱟᱝᱞᱟ ᱠᱟᱛᱷᱟ ᱡᱩᱫᱤ ᱚᱞᱪᱤᱠᱤ ᱵᱚᱱ ᱵᱮᱵᱚᱦᱟᱨᱟ, ᱵᱟᱝᱞᱟ ᱠᱟᱛᱷᱟ ᱨᱮ ᱡᱩᱫᱤ ᱚᱞᱪᱤᱠᱤ ᱛᱮᱦᱮᱧ ᱪᱟᱞᱟᱜᱼᱟ, ᱛᱚ ᱵᱟᱝ ᱠᱤ ᱚᱞᱚᱜᱚᱜᱼᱟ? ᱚᱞᱚᱜᱚᱜᱼᱟ᱾ ᱢᱮᱱᱠᱷᱟᱱ ᱚᱱᱟ ᱨᱮ ᱡᱩᱫᱤ ᱚᱞᱪᱤᱠᱤ ᱟᱵᱚᱨᱮᱱ ᱦᱚᱲ ᱠᱚ ᱵᱤᱨᱳᱫᱷᱤᱛᱟᱭᱟ, ᱛᱟᱦᱚᱞᱮ ᱱᱚᱣᱟ ᱫᱚ ᱡᱷᱚᱛᱚ ᱠᱷᱚᱱ ᱞᱟᱡᱟᱣ ᱯᱟᱠᱟᱲ ᱠᱟᱛᱷᱟ ᱠᱟᱱᱟ᱾ ᱱᱚᱣᱟ ᱫᱚ ᱟᱫᱚ ᱢᱟᱱᱮ ᱱᱚᱣᱟ ᱠᱷᱚᱱ ᱞᱟᱡᱟᱣ ᱨᱮᱱᱟᱜ ᱠᱟᱛᱷᱟ ᱫᱚ ᱪᱮᱫ ᱜᱮ ᱵᱟᱹᱱᱩᱜ ᱟᱠᱟᱫ᱾ ᱱᱚᱣᱟ ᱫᱚ ᱟᱹᱰᱤ ᱢᱟᱨᱟᱝ ᱞᱟᱡᱟᱣ ᱠᱟᱛᱷᱟ ᱠᱟᱱᱟ ᱡᱮ ᱟᱵᱚᱨᱮᱱ ᱟᱹᱫᱤᱵᱟᱹᱥᱤ ᱠᱚ ᱟᱵᱚᱣᱟᱜ ᱚᱞᱪᱤᱠᱤ ᱠᱚ ᱵᱤᱨᱳᱫᱷᱮᱜᱼᱟ᱾ ᱱᱚᱣᱟ ᱫᱚ ᱟᱹᱰᱤ ᱜᱮ ᱞᱟᱡᱟᱣ ᱯᱟᱠᱷᱟᱴ ᱵᱮᱯᱟᱨ ᱠᱟᱱᱟ᱾ ᱩᱱᱠᱩ ᱱᱤᱦᱟᱹᱛ ᱜᱮ ᱢᱩᱨᱩᱠᱷ ᱦᱚᱲ ᱠᱟᱱᱟ ᱠᱚ, ᱩᱱᱠᱩ ᱫᱚ ᱵᱟᱠᱚ ᱵᱩᱡᱷᱟᱹᱣᱟ᱾ ᱚᱱᱟ ᱦᱚᱛᱮᱡ ᱛᱮᱜᱮ ᱩᱱᱠᱩ ᱫᱚ ᱱᱚᱝᱠᱟᱱᱟᱜ ᱢᱟᱱᱮ ᱠᱟᱨᱫᱷᱟᱹᱱᱤ ᱠᱚ ᱠᱚᱨᱟᱣᱮᱫᱼᱟ᱾ ᱛᱚ ᱫᱮᱱ ᱩᱱᱠᱩ ᱡᱩᱫᱤ ᱟᱵᱚ ᱵᱚᱱ ᱵᱩᱡᱷᱟᱹᱣ ᱫᱟᱲᱮᱭᱟᱠᱚᱣᱟ ᱡᱮ, ᱟᱨ ᱵᱟᱝᱵᱚᱱ ᱵᱩᱡᱷᱟᱹᱣ ᱠᱚ ᱨᱮᱦᱚᱸ, ᱢᱮᱱᱠᱷᱟᱱ ᱟᱵᱚᱨᱮᱱ ᱡᱚᱛᱚ ᱜᱩᱞᱳ ᱦᱚᱲ ᱢᱮᱱᱟᱜ ᱟᱠᱟᱫ ᱠᱚᱣᱟ ᱡᱟᱦᱟᱸᱭ ᱠᱚ ᱵᱩᱡᱷᱟᱹᱣᱟ ᱚᱞᱪᱤᱠᱤ ᱨᱮᱱᱟᱜ ᱛᱮᱦᱮᱧ ᱢᱟᱹᱱ ᱪᱮᱫ ᱢᱮᱱᱟᱜᱼᱟ, ᱟᱵᱚ ᱡᱩᱫᱤ ᱚᱞᱪᱤᱠᱤ ᱵᱚᱱ ᱯᱨᱮᱠᱴᱤᱥᱟ, ᱮᱱᱠᱷᱟᱱ ᱚᱱᱟ ᱠᱚᱫᱚ ᱠᱳᱱᱳ ᱵᱮᱯᱟᱨ ᱜᱮ ᱵᱟᱝ ᱠᱟᱱᱟ, ᱚᱱᱟ ᱠᱚᱫᱚ ᱩᱱᱠᱩ ᱫᱚᱠᱚ ᱵᱚᱱᱫᱚᱜᱼᱟ᱾ ᱪᱚᱞᱚ, ᱟᱭᱢᱟ ᱥᱟᱨᱦᱟᱣ ᱢᱟᱨᱥᱟᱞ ᱜᱚᱢᱠᱮ, ᱟᱹᱰᱤ ᱱᱟᱯᱟᱭ ᱫᱤᱥ ᱦᱩᱫᱤᱥ, ᱚᱱᱟ ᱥᱟᱶᱛᱮ ᱪᱮᱫ ᱠᱷᱟᱹᱛᱤᱨ, ᱪᱮᱫᱟᱜ ᱵᱟᱝ ᱚᱞᱪᱤᱠᱤ ᱠᱚ ᱵᱤᱨᱳᱫᱷᱮᱜᱼᱟ, ᱱᱚᱣᱟ ᱦᱚᱸ ᱟᱹᱰᱤ ᱱᱟᱯᱟᱭ ᱥᱟᱺᱦᱤᱡ ᱛᱮ ᱞᱟᱹᱭ ᱯᱩᱥᱴᱟᱹᱣ ᱟᱵᱚᱱᱟ᱾ ᱚᱱᱟ ᱥᱟᱶᱛᱮ ᱱᱚᱰᱮ ᱡᱚᱯᱲᱟᱣ ᱮᱱ ᱛᱟᱵᱚᱱᱟ ᱱᱤᱛ ᱥᱟᱱᱛᱟᱞᱤ ᱥᱟᱯᱳᱨᱴ ᱡᱟᱦᱟᱸᱭ ᱜᱚᱢᱠᱮ ᱡᱚᱯᱲᱟᱣ ᱟᱠᱟᱱᱟ, ᱟᱨ ᱱᱟᱥᱮᱱᱟᱜ ᱟᱢᱟᱜ ᱠᱮᱢᱮᱨᱟᱢ ᱚᱱ ᱞᱮᱠᱷᱟᱱ ᱱᱟᱯᱟᱭᱚᱜᱼᱟ᱾ ᱪᱚᱞᱚ ᱮᱱᱠᱷᱟᱱ ᱚᱪᱚᱜ ᱮᱱ ᱛᱟᱵᱚᱱᱟᱭ᱾ ᱥᱤᱵᱟᱱ ᱜᱚᱢᱠᱮ, ᱱᱟᱥᱮᱱᱟᱜ ᱩᱯᱨᱩᱢ ᱞᱟᱹᱭ ᱛᱟᱢ᱾ ᱢᱤᱭᱩᱴ ᱚᱪᱚᱜ ᱠᱟᱛᱮ᱾ ᱟᱪᱪᱷᱟ᱾ ᱤᱧᱟᱹᱜ ᱧᱩᱛᱩᱢ ᱫᱚ ᱥᱤᱵᱚᱱ ᱦᱟᱸᱥᱫᱟᱜ ᱠᱟᱱᱟ᱾ ᱟᱨ ᱦᱮᱸ, ᱤᱧ ᱚᱠᱟ ᱦᱚᱸ ᱥᱮᱱ ᱠᱷᱚᱱ? ᱵᱟᱨᱤᱯᱟᱫᱟ ᱞᱟᱹᱭ᱾ ᱮᱠᱟᱞ, ᱚᱞᱪᱤᱠᱤ ᱵᱤᱨᱳᱫᱷ ᱤᱫᱤ ᱠᱟᱛᱮ ᱟᱢᱟᱜ ᱪᱮᱫ ᱢᱚᱛᱟᱢᱚᱛ, ᱪᱮᱫ ᱫᱤᱥ ᱦᱩᱫᱤᱥ, ᱪᱮᱫ ᱮᱢ ᱢᱮᱱᱟ? ᱤᱧᱟᱹᱜ ᱢᱚᱛᱟᱢᱚᱛ ᱫᱚ ᱱᱚᱣᱟ ᱛᱟᱦᱮᱱᱟ ᱡᱮ ᱟᱵᱚ ᱫᱚ ᱵᱟᱝ ᱞᱟᱹᱠᱛᱤ ᱠᱟᱱᱟ ᱦᱩᱱᱟᱹᱝ᱾ ᱟᱨ ᱚᱞᱪᱤᱠᱤ ᱫᱚ ᱟᱵᱚᱣᱟᱜ ᱪᱤᱠᱤ ᱠᱟᱱᱟ, ᱟᱨ ᱫᱚ ᱨᱳᱢᱟᱱ ᱫᱮᱵᱽᱱᱟᱜᱚᱨᱤ ᱠᱚᱫᱚ ᱦᱩᱭᱩᱜ ᱠᱟᱱᱟ ᱮᱴᱟᱜ ᱪᱤᱠᱤ ᱠᱟᱱᱟ᱾ ᱚᱱᱟ ᱤᱭᱟᱹᱛᱮ ᱟᱵᱚ ᱟᱵᱚᱣᱟᱜ ᱪᱤᱠᱤ ᱦᱚᱸ ᱵᱟᱝ ᱵᱤᱨᱳᱫᱷ ᱞᱟᱹᱠᱛᱤ ᱠᱟᱱᱟ᱾ ᱩᱱᱠᱩ ᱠᱚᱠᱚ ᱵᱤᱨᱳᱫᱷᱮᱜᱼᱟ, ᱚᱱᱟ ᱜᱮ ᱱᱟᱜ ᱫᱩᱠ ᱨᱮᱱᱟᱜ ᱠᱟᱛᱷᱟ ᱠᱟᱱᱟ᱾ ᱟᱨ ᱤᱱᱟᱹ ᱚᱱᱠᱟ ᱡᱟᱹᱥᱛᱤ ᱦᱮᱱᱟᱜ ᱪᱚᱞᱚ, ᱟᱭᱢᱟ ᱥᱟᱨᱦᱟᱣ᱾ ᱛᱮᱦᱮᱧ ᱡᱟᱦᱟᱸ ᱛᱤᱱᱟᱹᱜ ᱜᱚᱢᱠᱮ ᱠᱚᱵᱚᱱ ᱡᱚᱯᱲᱟᱣ ᱞᱮᱱ ᱛᱟᱦᱮᱸᱫ, ᱥᱟᱱᱟᱢ ᱠᱚᱜᱮ ᱟᱹᱰᱤ ᱱᱟᱯᱟᱭ, ᱱᱮᱴᱣᱟᱨᱠ ᱯᱨᱚᱵᱞᱮᱢ ᱮᱫ ᱛᱟᱭᱟ ᱥᱤᱵᱟᱢ ᱜᱚᱢᱠᱮᱭᱟᱜ᱾ ᱮᱱᱠᱷᱟᱱ ᱵᱩᱡᱷᱟᱹᱣ ᱠᱮᱫ ᱜᱮᱭᱟ ᱯᱮ ᱚᱞᱪᱤᱠᱤ ᱵᱤᱨᱳᱫᱷ ᱨᱮᱱᱟᱜ ᱠᱟᱨᱚᱱ ᱪᱮᱫ ᱠᱟᱱᱟ᱾ ᱡᱟᱦᱟᱸ ᱛᱤᱱᱟᱹᱜ ᱜᱚᱢᱠᱮ ᱠᱚ ᱡᱚᱯᱲᱟᱣ ᱞᱮᱱᱟ, ᱟᱹᱰᱤ ᱱᱟᱯᱟᱭ ᱥᱟᱺᱦᱤᱡ ᱠᱚ ᱢᱮᱱ ᱟᱸᱡᱚᱢᱟᱜ ᱵᱚᱱᱟ᱾ ᱮᱱᱠᱷᱟᱱ ᱟᱯᱮ ᱠᱚᱣᱟᱜ ᱪᱮᱫ ᱩᱭᱦᱟᱹᱨ ᱫᱷᱟᱨᱟ, ᱪᱮᱫ ᱫᱤᱥ ᱦᱩᱫᱤᱥ, ᱱᱤᱦᱟᱹᱛ ᱠᱚᱢᱮᱱᱴ ᱛᱟᱵᱚᱱ ᱯᱮ᱾ ᱟᱭᱢᱟ ᱥᱟᱨᱦᱟᱣ ᱜᱚᱢᱠᱮ, ᱱᱩᱱᱟᱹᱜ ᱜᱷᱟᱹᱲᱤᱡ ᱚᱠᱛᱚ ᱯᱮ ᱮᱢ ᱠᱮᱫᱟ᱾ ᱟᱨᱦᱚᱸ ᱛᱟᱭᱚᱢ ᱫᱟᱨᱟᱢ ᱱᱚᱣᱟ ᱠᱚ ᱤᱫᱤ ᱠᱟᱛᱮ ᱡᱩᱫᱤ ᱠᱟᱛᱷᱟ ᱨᱟᱠᱟᱵ ᱠᱷᱟᱱ, ᱟᱨᱦᱚᱸ ᱱᱚᱣᱟ ᱠᱚ ᱤᱫᱤ ᱠᱟᱛᱮ ᱵᱚᱱ ᱠᱟᱛᱷᱟᱜᱼᱟ᱾ ᱥᱟᱱᱟᱢ ᱠᱚᱜᱮ ᱡᱚᱦᱟᱨ, ᱚᱱᱟ ᱥᱟᱶᱛᱮ ᱟᱭᱢᱟ ᱟᱭᱢᱟ ᱥᱟᱨᱦᱟᱣ ᱡᱟᱦᱟᱸ ᱠᱚᱯᱮ ᱡᱚᱯᱲᱟᱣ ᱞᱮᱱ ᱛᱟᱵᱚᱱᱟ᱾